ᱦᱳᱭ, ᱵᱮᱥ ᱵᱟᱲᱟ ᱜᱮᱭᱟᱢ? ᱵᱮᱥ ᱵᱟᱲᱟ ᱜᱮ᱾ ᱚ᱾ ᱢᱚᱫᱚᱱ ᱫᱚᱢᱮᱭ ᱯᱷᱳᱱᱮᱫ ᱫᱚ᱾ ᱢᱤᱫ ᱫᱤᱱᱮ ᱨᱤᱥᱤᱵᱷ ᱞᱮᱫ ᱛᱟᱭᱟ, ᱟᱫᱚ ᱫᱚᱢᱮ ᱫᱤᱞᱞᱤ ᱞᱟᱹᱜᱤᱫ, ᱱᱤᱛᱚᱜ ᱤᱧ ᱚᱱᱛᱮᱧ ᱵᱮᱥᱛᱚ ᱢᱮᱱᱟᱭᱟ ᱛᱚ, ᱟᱫᱚ ᱢᱮᱱᱫᱟ ᱰᱮᱴ ᱤᱧ ᱮᱢᱟᱭᱟ, ᱨᱚᱵᱤᱱᱫᱨᱚᱱᱟᱛᱷ ᱵᱟᱹᱵᱩ᱾ ᱦᱮᱸ᱾ ᱴᱷᱤᱠ ᱜᱮᱭᱟ, ᱛᱟᱦᱚᱞᱮ ᱫᱤᱞᱞᱤ ᱠᱷᱚᱱ ᱨᱩᱣᱟᱹᱲ ᱦᱚᱪᱚᱧ ᱢᱮ, ᱢᱮᱛᱟ ᱠᱟᱫᱮᱭᱟᱹᱧ᱾ ᱚ᱾ ᱱᱤᱛᱚᱜ ᱚᱠᱟ ᱥᱮᱫ ᱨᱮ? ᱫᱤᱞᱞᱤ ᱨᱮᱜᱮ? ᱥᱮ ᱦᱮᱸ? ᱥᱟᱯᱲᱟᱜ ᱦᱩᱭᱩᱜ ᱠᱟᱱᱟ ᱪᱟᱞᱟᱣ ᱞᱟᱹᱜᱤᱫ? ᱦᱮᱸ᱾ ᱚ᱾ ᱦᱮᱸ, ᱩᱱᱤ ᱦᱚᱸ, ᱢᱟᱱᱮ, ᱤᱭᱟᱹ ᱨᱮ ᱢᱮᱱᱟᱭ ᱠᱟᱫᱮᱭᱟ, ᱵᱮᱠᱜᱨᱟᱣᱩᱱᱰ ᱨᱮ ᱢᱮᱱᱟᱭ ᱠᱟᱫᱮᱭᱟ, ᱟᱹᱣᱨᱤᱧ ᱡᱚᱲᱟᱣᱮᱭᱟ, ᱢᱟᱱᱮ, ᱯᱷᱳᱱ ᱠᱟᱫ ᱛᱟᱦᱮᱸᱫ ᱩᱱᱤ ᱜᱮ, ᱟᱫᱚ ᱢᱤᱛᱟᱹᱧ ᱠᱟᱱᱟ ᱵᱟᱭ ᱨᱟᱠᱟᱵ ᱮᱫᱟ᱾ ᱢᱚᱫᱚᱱ ᱫᱟᱭ ᱯᱷᱳᱱ ᱟᱠᱟᱫ ᱛᱟᱦᱮᱸᱱᱟ, ᱟᱫᱚ ᱵᱮᱠᱜᱨᱟᱣᱩᱱᱰ ᱨᱮᱜᱮ ᱢᱮᱱᱟᱭᱟ, ᱟᱹᱣᱨᱤᱧ ᱡᱚᱲᱟᱣᱮᱭᱟ ᱩᱱᱤ ᱫᱚ᱾ ᱦᱮᱸ᱾ ᱟᱫᱚ ᱚᱱᱟᱜᱮ ᱢᱮᱱᱫᱟ, ᱯᱷᱳᱱ ᱵᱟᱭ ᱨᱟᱠᱟᱵ ᱮᱫᱟ᱾ ᱴᱷᱤᱠ ᱟᱪᱷᱮ, ᱤᱧ ᱵᱮᱥᱛᱚ ᱜᱮᱭᱟᱭ ᱥᱮ, ᱚᱱᱠᱟᱭ ᱠᱟᱹᱱᱟᱹᱧ, ᱵᱮᱥᱛᱚ ᱜᱮᱭᱟᱭ᱾ ᱦᱮᱸ, ᱚᱠᱟ ᱥᱚᱢᱚᱭ ᱯᱷᱳᱱᱤᱧ ᱥᱟᱵ ᱮᱫᱟ, ᱚᱠᱟ ᱥᱚᱢᱚᱭ ᱫᱚᱢᱮ ᱠᱚ ᱯᱷᱳᱱ ᱮᱫᱟ ᱛᱚ, ᱛᱟᱨᱯᱚᱨ ᱵᱮᱯᱟᱨ ᱫᱚ ᱦᱩᱭᱩᱜ ᱠᱟᱱᱟ, ᱱᱤᱛᱚᱜ ᱫᱤᱞᱞᱤ ᱱᱤᱭᱮ ᱵᱮᱥ, ᱮᱱ ᱦᱤᱞᱳᱜ ᱜᱤᱧ ᱞᱟᱹᱭ ᱠᱟᱫᱮᱭᱟ, ᱢᱮᱱᱫᱟᱹᱧ, "ᱫᱟᱫᱟ, ᱱᱤᱛᱚᱜ ᱫᱚ ᱦᱟᱯᱮ ᱫᱤᱞᱞᱤ ᱵᱟᱝ ᱯᱨᱳᱜᱨᱟᱢ ᱵᱟᱝ ᱯᱟᱨᱚᱢ ᱞᱮᱱᱠᱷᱟᱱ᱾" ᱢᱟᱱᱮ ᱴᱷᱤᱠ ᱫᱤᱞᱞᱤ ᱪᱟᱞᱟᱜ 12 ᱛᱟᱹᱨᱤᱠᱷ ᱮ ᱢᱮᱱᱮᱫ ᱛᱟᱦᱮᱱᱟ, ᱵᱩᱡᱽ ᱫᱟᱢ᱾ ᱦᱟᱯᱮᱧ ᱡᱚᱲᱟᱣᱮᱭᱟ ᱠᱤ? ᱞᱟᱹᱭᱟᱭ ᱢᱮ ᱛᱟᱦᱞᱮ᱾ ᱦᱮᱸ ᱛᱚ, ᱢᱟ ᱢᱮᱛᱟᱭ ᱢᱮ ᱡᱚᱲᱟᱣ᱾ যে ব্যক্তির সঙ্গে ᱦᱮᱸ, ᱢᱚᱫᱚᱱ ᱫᱟ᱾ ᱦᱮᱸ, ᱞᱟᱹᱭ ᱛᱟᱞᱟᱝ ᱢᱮ᱾ ᱚ, ᱢᱮᱱᱫᱟᱹᱧ ᱴᱤᱠᱨᱚᱢ ᱫᱟ ᱢᱮᱱᱟᱭᱟ ᱞᱟᱭᱤᱱ ᱨᱮ᱾ ᱦᱮᱸ ᱵᱟᱵᱟ, ᱤᱧ ᱢᱟᱧ ᱠᱟᱛᱷᱟᱧ ᱢᱮᱱ ᱟᱠᱟᱫ ᱛᱟᱞᱟᱝᱟ ᱵᱷᱟᱹᱭ᱾ ᱨᱚᱯᱚᱲᱚᱜ ᱠᱟᱱ ᱛᱟᱞᱟᱝ ᱤᱧ, ᱯᱷᱳᱱᱟᱢ ᱠᱟᱱ ᱛᱟᱞᱟᱝ ᱤᱧ ᱵᱷᱟᱹᱭ, ᱦᱮᱸ ᱥᱮ? ᱵᱟᱢ, ᱦᱳᱭ, ᱩᱱᱤ ᱟᱫᱚ ᱵᱮᱥᱛᱚ ᱜᱮᱭᱟᱭ ᱥᱮ ᱩᱱᱤ ᱦᱚᱸ, ᱫᱤᱞᱞᱤ ᱪᱟᱞᱟᱜ ᱞᱟᱹᱜᱤᱫ ᱥᱟᱯᱲᱟᱜ ᱤᱧ ᱦᱚᱸᱛᱚ ᱟᱨᱚ ᱦᱮᱨᱮᱞ ᱦᱮᱢᱵᱨᱚᱢ ᱦᱚᱸᱛᱚᱧ ᱯᱷᱳᱱ ᱟᱫᱮ ᱛᱟᱦᱮᱸᱜᱼᱟ, ᱵᱩᱡᱽ ᱥᱮ? ᱦᱮᱨᱮᱞ ᱦᱮᱢᱵᱨᱚᱢ ᱤᱧ ᱯᱷᱳᱱ ᱟᱫᱮ ᱛᱟᱦᱮᱸ ᱠᱟᱱᱟ, "ᱦᱤᱡᱩᱜ ᱛᱟᱞᱟᱝ ᱢᱮ, ᱱᱤᱭᱩᱡᱽ ᱨᱮ ᱠᱟᱹᱴᱤᱡ ᱟᱲᱟᱜ ᱛᱟᱞᱟᱝ ᱢᱮ, ᱰᱮᱴ ᱛᱤᱥ ᱵᱚᱱ ᱜᱚᱴᱟᱭᱟ?" ᱩᱱᱤ ᱞᱟᱹᱭᱮᱫᱼᱟ, "ᱦᱟᱯᱮ ᱪᱷᱩᱴᱤ ᱵᱟᱹᱧ ᱧᱟᱢ ᱟᱠᱟᱫᱼᱟ᱾" ᱠᱷᱟᱹᱞᱤ ᱩᱱᱤ ᱠᱩᱲᱤ ᱠᱚᱲᱟ ᱱᱤᱭᱮ ᱛᱮᱜᱮ ᱵᱮᱥᱛᱚ ᱛᱟᱭ, ᱛᱟᱭ ᱛᱚ? ᱚᱠᱟ ᱠᱷᱚᱱ ᱪᱷᱩᱴᱤ ᱠᱩᱞᱟᱹᱣᱟᱭ? ᱦᱳᱭ, ᱦᱳᱭ, ᱦᱳᱭ᱾ ᱟᱫᱚᱧ ᱞᱟᱹᱭᱟᱭ ᱠᱟᱱᱟ, ᱱᱩᱱ ᱢᱟᱨᱟᱝ ᱠᱟᱛᱷᱟ ᱢᱟ ᱠᱩᱲᱤ ᱠᱚᱲᱟ ᱱᱤᱭᱮ ᱵᱮᱥᱛᱚ ᱟᱠᱟᱱᱟᱭ? ᱦᱳᱭ, ᱚᱠᱟᱨᱮ ᱠᱩᱲᱤ ᱠᱚᱲᱟ ᱠᱚ ᱜᱟᱞᱢᱟᱨᱟᱜ ᱠᱟᱱᱟ, ᱪᱤᱠᱟᱹᱜ ᱠᱟᱱᱟ ᱠᱚ, ᱚᱱᱟᱜᱮ ᱟᱲᱟᱜ ᱵᱟᱲᱟᱭᱮᱫ ᱛᱟᱠᱚᱣᱟ᱾ ᱟᱫᱚᱧ ᱞᱟᱹᱭ ᱠᱟᱱᱟ, ᱤᱧᱟᱹᱜ ᱠᱟᱛᱷᱟ ᱡᱮ ᱱᱩᱱ ᱢᱟᱨᱟᱝ ᱟᱲᱟᱜ ᱥᱟᱠᱟᱢ ᱞᱮᱠᱟᱧ ᱟᱲᱟᱜ ᱟᱠᱟᱫ ᱫᱚ, ᱫᱟᱨᱮ ᱱᱟᱹᱲᱤ ᱞᱮᱠᱟ, ᱦᱮᱸ ᱥᱮ? ᱥᱩᱭ ᱥᱟᱜᱟᱲ ᱞᱮᱠᱟ ᱠᱟᱛᱷᱟ ᱡᱮᱧ ᱜᱟᱜ ᱟᱠᱟᱫ ᱫᱚ, ᱚᱯᱚᱢᱟᱱ ᱫᱚ ᱵᱟᱹᱧ ᱵᱩᱡᱷᱟᱹᱣᱮᱫᱼᱟ? ᱫᱩᱨᱜᱟᱯᱩᱨ ᱫᱚ ᱵᱟᱝ ᱪᱟᱞᱟᱜ ᱥᱟᱱᱟᱧ ᱠᱟᱱᱟ᱾ ᱦᱳᱭ᱾ ᱦᱮᱸ, ᱟᱫᱚ ᱴᱤᱠᱨᱟᱢ ᱫᱟ ᱪᱟᱞᱟᱜ ᱠᱟᱱᱟᱭ ᱫᱤᱞᱞᱤ, ᱦᱮᱸ ᱥᱮ? ᱥᱟᱹᱨᱤ ᱫᱷᱚᱨᱚᱢ ᱵᱟᱠᱷᱨᱟ ᱪᱟᱞᱟᱜ ᱠᱟᱱᱟᱭ, ᱟᱫᱚ ᱩᱱ ᱢᱟᱨᱟᱝ ᱢᱤᱫᱴᱮᱡ ᱠᱟᱹᱢᱤ ᱦᱚᱨᱟ ᱥᱟᱯᱲᱟᱣ ᱟᱠᱟᱫᱼᱟᱭ, ᱦᱮᱸ ᱥᱮ? ᱟᱫᱚ ᱩᱱᱤ ᱦᱚᱸ ᱚᱱᱟᱛᱮ ᱵᱮᱥᱛᱚ ᱢᱮᱱᱟᱭᱟ, ᱫᱤᱞᱞᱤ ᱪᱟᱞᱟᱜ ᱠᱟᱛᱷᱟ ᱠᱟᱱᱟ ᱥᱮ, ᱟᱹᱰᱤ ᱢᱟᱨᱟᱝ ᱥᱟᱯᱲᱟᱣ ᱨᱮᱱᱟᱜ ᱠᱟᱛᱷᱟ ᱠᱟᱱᱟ ᱥᱮ᱾ ᱦᱮᱸ ᱛᱚ, ᱟᱫᱚ ᱤᱧ ᱦᱚᱸᱛᱚ, ᱩᱱ ᱢᱟᱨᱟᱝ ᱟᱫᱚ ᱢᱤᱫᱴᱮᱱ ᱟᱺᱜᱤᱵᱷᱟᱨᱮ ᱜᱚᱜ ᱟᱠᱟᱫ, ᱢᱟᱱᱮ ᱦᱚᱲ ᱫᱚ ᱯᱷᱤᱨᱤ ᱫᱚ ᱛᱷᱚᱲᱤ ᱛᱟᱦᱮᱸ ᱠᱤ᱾ ᱩᱱᱤ ᱦᱚᱸ ᱟᱫᱚ ᱤᱧ ᱢᱟᱧ ᱢᱮᱱᱮᱫ ᱛᱟᱵᱚᱣᱟ, ᱜᱚᱜ ᱟᱠᱟᱱ, ᱜᱟᱵᱞᱟ ᱟᱠᱟᱱ, ᱜᱷᱮᱸᱴ ᱟᱠᱟᱱ, ᱜᱚᱥᱚ ᱟᱠᱟᱱ, ᱜᱩᱞᱟᱹᱪ ᱵᱟᱦᱟ ᱫᱚ ᱜᱚᱥᱚᱜ ᱜᱮᱭᱟ, ᱦᱮᱸ? ᱢᱟ, ᱴᱤᱠᱟᱹᱨᱟᱢ ᱫᱟ, ᱢᱟ ᱞᱟᱹᱭ ᱵᱩᱡᱷᱟᱹᱣ ᱟᱭ ᱢᱮ᱾ ᱦᱮᱸ, ᱟᱫᱚ ᱫᱟᱫᱟ, ᱚᱱᱛᱮ ᱠᱷᱚᱱᱤᱧ ᱨᱩᱣᱟᱹᱲ ᱞᱮᱱ ᱜᱮ, ᱛᱟᱨᱯᱚᱨᱮ ᱰᱮᱴ ᱫᱚ ᱞᱟᱹᱭ ᱠᱟᱜ ᱢᱮ, ᱦᱟᱱᱮ ᱱᱚᱣᱟ ᱯᱷᱟᱹᱜᱩᱱ ᱢᱩᱪᱟᱹᱫ ᱢᱩᱪᱟᱹᱫ ᱥᱮᱫ᱾ ᱚᱠᱚᱭ? ᱤᱧ ᱫᱚ ᱦᱚᱸᱜᱼᱚᱭ ᱟᱨ ᱢᱟᱛᱨᱚ, ᱪᱮᱫ ᱤᱧ ᱞᱟᱹᱭᱟ, 12 ᱯᱷᱟᱞᱜᱩᱱ ᱠᱷᱟᱱ ᱜᱮ ᱤᱧᱟᱹᱜ ᱫᱚ ᱮᱱ ᱛᱤᱧᱟ ᱫᱷᱮᱭᱟᱱ ᱡᱳᱜᱽᱜᱚ ᱥᱟᱹᱫᱷᱩᱭᱮᱱᱟᱹᱧ, ᱛᱟᱭ ᱛᱚ? ᱡᱟᱦᱟᱸ ᱦᱮᱸ, ᱟᱫᱚ ᱫᱷᱟᱹᱨᱛᱤᱯᱩᱨᱤ ᱨᱮ, ᱢᱚᱫᱚᱱ, ᱴᱤᱠᱟᱹᱨᱟᱢ ᱫᱟᱭ ᱞᱟᱹᱭ ᱦᱚᱪᱚᱭᱮᱫᱟ, ᱯᱷᱟᱹᱜᱩᱱ ᱢᱩᱪᱟᱹᱫ ᱢᱩᱪᱟᱹᱫ ᱥᱮᱫ ᱫᱚᱦᱚᱭ ᱛᱟᱵᱚᱱ ᱢᱮ, ᱱᱮᱦᱚᱨᱟᱢ ᱠᱟᱱᱟ᱾ ᱯᱷᱟᱹᱜᱩᱱ ᱢᱩᱪᱟᱹᱫ ᱥᱮᱫ ᱡᱟᱦᱟᱸ ᱨᱚᱵᱤᱵᱟᱨ ᱯᱟᱲᱟᱜᱼᱟ, ᱚᱱᱟ ᱯᱷᱟᱹᱜᱩᱱ ᱢᱩᱪᱟᱹᱫ ᱥᱮᱱᱟᱜ ᱨᱚᱵᱤᱵᱟᱨ ᱨᱮ ᱫᱚᱦᱚᱭ ᱢᱮ, ᱵᱩᱡᱽ ᱫᱟᱢ? ᱦᱮᱸ, ᱦᱮᱸ, ᱴᱷᱤᱠ ᱟᱪᱷᱮ, ᱛᱟᱦᱞᱮ ᱟᱢᱟᱜ ᱠᱟᱛᱷᱟ ᱛᱮᱜᱮ, ᱟᱢᱟᱜ ᱵᱷᱟᱥᱟ ᱛᱮᱜᱮ, ᱟᱢᱟᱜ ᱵᱟᱹᱱᱤ ᱛᱮᱜᱮ, ᱦᱮᱸ ᱥᱮ? ᱛᱟᱦᱞᱮᱧ ᱛᱚᱸᱜᱮᱭᱮᱱᱟ, ᱛᱚᱸᱜᱮᱭᱮᱱᱟᱹᱧ, ᱤᱧ ᱛᱚ ᱱᱩᱠᱩ ᱟᱹᱜᱩ ᱦᱩᱭᱩᱜ ᱛᱤᱧᱟ, ᱦᱮᱸ ᱛᱚ, ᱯᱷᱟᱹᱜᱩᱱ ᱪᱟᱸᱫᱳ ᱨᱮᱱᱟᱜ ᱢᱩᱪᱟᱹᱫ ᱨᱚᱵᱤᱵᱟᱨ ᱠᱚᱥᱮᱫ ᱫᱚᱦᱚᱭ ᱢᱮᱥᱮ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱥᱮᱠᱮᱱᱰ ᱩᱭᱤᱠ ᱵᱟᱝᱠᱷᱟᱱ ᱛᱷᱟᱨᱰ ᱩᱭᱤᱠ ᱥᱮᱫ ᱧᱮᱞ ᱢᱮ ᱚᱠᱟᱴᱟᱜ ᱨᱮ ᱨᱚᱵᱤᱵᱟᱨ ᱦᱩᱭᱩᱜ ᱠᱟᱱᱟ, ᱚᱱᱟ ᱠᱚ ᱰᱮᱴ ᱨᱮ ᱜᱚᱴᱟᱭ ᱢᱮ᱾ ᱟᱪᱪᱷᱟ, ᱟᱵᱚ ᱠᱟᱛᱷᱟ ᱛᱮᱵᱚᱱ ᱨᱟᱯᱟᱪᱟᱜ ᱠᱟᱱᱟ ᱟᱹᱰᱤ ᱦᱚᱲ ᱥᱟᱞᱟᱜ, ᱦᱮᱸ ᱥᱮ? ᱤᱧᱟᱹᱜ ᱠᱟᱛᱷᱟ ᱫᱚᱵᱤᱱ ᱵᱩᱡᱷᱟᱹᱣ ᱚᱱᱟ ᱫᱚ ᱵᱟᱹᱜᱤ ᱦᱟᱛᱟᱲ ᱢᱮ, ᱚᱱᱟ ᱫᱚ ᱵᱟᱹᱜᱤ, ᱚᱱᱟ ᱫᱚ ᱵᱟᱝ ᱠᱟᱱᱟ ᱜᱟᱞᱢᱟᱨᱟᱣ᱾ ᱱᱤᱛᱚᱜ ᱫᱚ ᱰᱮᱴ ᱪᱤᱠᱟ ᱞᱟᱹᱜᱤᱫ ᱵᱚ ᱴᱷᱤᱠᱟ, ᱚᱠᱟ ᱥᱮᱫ ᱞᱮᱠᱟ ᱛᱮᱵᱚ ᱴᱷᱤᱠ ᱞᱮᱠᱷᱟᱱ ᱱᱟᱯᱟᱭᱚᱜᱼᱟ, ᱚᱱᱟ ᱜᱟᱞᱢᱟᱨᱟᱣ ᱛᱟᱵᱚᱱ᱾ ᱦᱳᱭ ᱛᱚ, ᱚᱱᱟ ᱜᱮᱛᱚ ᱟᱹᱞᱤᱧ ᱦᱚᱸᱞᱤᱧ ᱞᱟᱹᱭᱮᱫᱼᱟ, ᱨᱟᱯᱟᱪᱟᱜ ᱠᱟᱱᱟ, ᱪᱮᱫ ᱵᱚ ᱪᱤᱠᱟ ᱠᱟᱱᱟ, ᱚᱱᱟ ᱫᱚ ᱵᱟᱫ ᱨᱮ, ᱚᱱᱟ ᱢᱟ ᱨᱮᱠᱚᱨᱰᱮᱰ ᱢᱮᱱᱟᱜ ᱜᱮᱭᱟ ᱦᱟᱸᱜ, ᱥᱮ ᱚᱸᱰᱮ ᱠᱷᱚᱱ ᱵᱚᱱ ᱦᱳᱭ, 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 ᱟᱹᱞᱤᱧ ᱫᱚᱞᱤᱧ ᱢᱮᱱᱮᱫᱼᱟ᱾ ᱴᱤᱠᱟᱹᱨᱟᱢ ᱫᱟ᱾ ᱦᱮᱸ᱾ ᱦᱳᱭ ᱥᱮ, ᱚᱱᱟ ᱜᱮᱥᱮ ᱠᱟᱛᱷᱟ ᱫᱚ᱾ ᱚᱱᱟᱜᱮ, ᱡᱚᱛᱚ ᱦᱚᱲᱟᱜ ᱜᱮᱛᱚ ᱥᱚᱢᱚᱭ ᱚᱥᱚᱢᱚᱭ ᱨᱮᱱᱟᱜ ᱵᱮᱯᱟᱨ ᱢᱮᱱᱟᱜᱼᱟ᱾ ᱟᱹᱵᱤᱱᱟᱜ ᱠᱟᱛᱷᱟ, ᱦᱮᱸ᱾ ᱟᱹᱵᱤᱱ ᱱᱩᱱ ᱢᱟᱨᱟᱝ ᱥᱟᱹᱨᱤ ᱫᱷᱚᱨᱚᱢ ᱥᱟᱹᱨᱤ ᱠᱳᱰ ᱤᱫᱤ ᱠᱟᱛᱮ ᱵᱤᱱ ᱪᱟᱞᱟᱜ ᱠᱟᱱᱟ, ᱢᱟᱱᱮ ᱤᱧ ᱦᱚᱸᱛᱚ ᱞᱟᱥᱟᱲᱦᱮᱫ ᱛᱷᱩᱢ ᱰᱚᱵᱚᱜ ᱡᱚᱦᱟᱨᱤᱧ ᱮᱢ ᱫᱟᱲᱮᱭᱟᱵᱤᱱᱟ, ᱛᱟᱭ ᱛᱚ? ᱮᱠᱟᱞ, ᱮᱠᱟᱞ, ᱪᱮᱫᱟᱜ ᱵᱟᱝ? ᱦᱮᱸ? ᱜᱚᱲᱚ ᱫᱚᱨᱠᱟᱨ ᱛᱚ ᱡᱚᱛᱚ ᱦᱚᱲ᱾ ᱡᱟᱛᱮ ᱞᱟᱹᱜᱤᱫ ᱜᱮ 12 ᱛᱟᱹᱨᱤᱠᱷ ᱨᱮᱜᱮᱢ ᱯᱩᱨᱟᱹᱣᱮᱫᱟ ᱥᱟᱫᱷᱚᱱᱟ, ᱟᱨ 12 ᱛᱟᱹᱨᱤᱠᱷ ᱨᱮᱜᱮ ᱟᱞᱮ ᱦᱚᱸᱞᱮ ᱤᱭᱟᱹ ᱠᱟᱱᱟ᱾ ᱟᱨ ᱰᱷᱮᱨ ᱧᱚᱜ ᱠᱷᱟᱹᱡᱞᱟᱹ ᱠᱷᱟᱹᱡᱞᱟᱹ ᱟᱥᱤᱨᱵᱟᱫᱽ ᱮᱢᱟᱞᱮᱢ ᱫᱟᱫᱟ᱾ ᱚᱵᱚᱥᱥᱳᱭ, ᱚᱵᱚᱥᱥᱳᱭ, ᱡᱟᱛᱮ ᱡᱤᱛᱠᱟᱹᱨᱚᱜ ᱢᱟᱵᱚᱱ ᱫᱷᱟᱹᱨᱛᱤ ᱨᱮ, ᱦᱮᱸ ᱥᱮ? ᱚᱱᱛᱮ ᱟᱠᱚ ᱥᱮᱸᱜᱮᱞ ᱚᱵᱷᱤᱡᱟᱱ, ᱱᱚᱱᱛᱮ ᱟᱠᱚ ᱢᱟᱹᱡᱷᱤ ᱯᱟᱨᱜᱟᱱᱟ ᱢᱚᱦᱚᱞ, ᱱᱚᱱᱛᱮ ᱟᱠᱚ ᱚᱢᱩᱠ, ᱦᱮᱸ ᱥᱮ? ᱟᱵᱚ ᱫᱚ ᱥᱟᱶᱛᱟ ᱨᱮᱱᱟᱜ ᱵᱷᱟᱹᱞᱟᱹᱭ ᱤᱫᱤ ᱠᱟᱛᱮ ᱜᱮᱵᱚᱱ ᱪᱟᱞᱟᱜᱼᱟ, ᱢᱟᱹᱱᱢᱤ ᱵᱚᱱ ᱵᱩᱡᱷᱟᱹᱣ ᱠᱚᱣᱟ ᱥᱚᱴᱷᱤᱠ ᱰᱟᱦᱟᱨ ᱵᱚᱱ ᱤᱫᱤ ᱠᱚᱣᱟ᱾ ᱥᱮᱸᱜᱮᱞ ᱫᱚ ᱟᱞᱚᱢ ᱩᱥᱠᱩᱨᱟᱜ ᱥᱮ, ᱚᱱᱟ ᱫᱚ ᱵᱟᱹᱜᱤᱭᱟᱢ᱾ ᱡᱟᱦᱟᱸᱴᱟᱜ ᱟᱵᱚ ᱵᱚ ᱠᱟᱹᱢᱤᱭᱮᱫᱟ, ᱚᱱᱟᱴᱟᱜ ᱞᱟᱹᱭ ᱢᱮ᱾ ᱦᱳᱭ᱾ ᱵᱮᱥ, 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 ᱵᱮᱥ᱾ ᱥᱮᱸᱜᱮᱞ ᱱᱤᱭᱮ, ᱥᱮᱸᱜᱮᱞ ᱛᱩᱠᱩ ᱱᱤᱭᱮ ᱜᱮᱢ ᱫᱟᱹᱲ ᱵᱟᱲᱟᱭᱟ ᱥᱮ ᱡᱟᱦᱟᱱᱟᱜ ᱮᱢ ᱠᱟᱹᱢᱤᱭᱟ? ᱦᱳᱭ, ᱦᱳᱭ᱾ ᱡᱟᱛᱮ ᱟᱵᱚᱣᱟᱜ ᱥᱟᱹᱨᱤ ᱠᱷᱮᱨᱣᱟᱲ ᱥᱟᱶᱛᱟ ᱨᱮ ᱥᱟᱹᱨᱤ ᱠᱚ ᱠᱩᱥᱤᱭᱟᱵᱚᱱ ᱢᱟ, ᱛᱟᱭ ᱛᱚ? ᱥᱮᱸᱜᱮᱞ ᱴᱷᱩᱴᱨᱩ ᱥᱟᱵ ᱠᱟᱛᱮ ᱫᱟᱹᱲ ᱵᱟᱲᱟ ᱵᱟᱝ ᱠᱟᱛᱮ ᱡᱟᱦᱟᱸᱴᱟᱜ ᱠᱟᱹᱢᱤ ᱨᱮᱱᱟᱜ ᱠᱟᱱᱟ, ᱚᱱᱟ ᱠᱟᱹᱢᱤ ᱛᱟᱵᱚᱱ ᱢᱮ᱾ ᱦᱳᱭ, ᱡᱟᱛᱮ ᱦᱚᱸ ᱩᱱᱠᱩ, ᱡᱟᱛᱮ ᱥᱚᱦᱤᱫ ᱜᱩᱨᱩ ᱠᱚ ᱞᱮᱠᱟ ᱪᱮᱫ ᱞᱮᱠᱟ ᱦᱚᱸ ᱱᱚᱝᱠᱟᱱ ᱚᱞ ᱞᱮᱜᱼᱟ ᱠᱚ, ᱵᱮᱞ ᱞᱮᱜᱼᱟ ᱠᱚ, ᱜᱚᱡ ᱟᱠᱟᱱ ᱨᱮᱦᱚᱸ ᱠᱚ, ᱜᱚᱥᱚ ᱟᱠᱟᱱ ᱨᱮᱦᱚᱸ ᱠᱚ, ᱩᱱᱠᱩᱣᱟᱜ ᱪᱷᱚᱵᱤ ᱢᱮᱱᱟᱜ ᱛᱟᱠᱚᱣᱟ, ᱦᱮᱸ ᱥᱮ? ᱱᱚᱝᱠᱟ ᱡᱟᱛᱮ ᱫᱷᱟᱹᱨᱛᱤ ᱡᱩᱫᱤ ᱵᱚᱱ ᱠᱟᱹᱢᱤ ᱫᱟᱲᱮᱭᱟᱜᱼᱟ, ᱜᱚᱡ ᱯᱚᱨᱮ, ᱵᱟᱧᱪᱟᱣ ᱯᱚᱨᱮ ᱢᱟ ᱥᱨᱤᱛᱤ ᱢᱟ ᱵᱟᱝ ᱛᱟᱦᱮᱱ ᱛᱟᱵᱚ, ᱜᱩᱡᱩᱜ ᱯᱚᱨᱮ ᱜᱮ ᱛᱟᱦᱮᱱᱟ᱾ ᱛᱟᱦᱚᱞᱮ ᱯᱷᱟᱹᱜᱩᱱ ᱢᱩᱪᱟᱹᱫ ᱥᱮᱫ ᱠᱟᱛᱷᱟ ᱫᱚ ᱛᱟᱦᱚᱞᱮ ᱮᱱᱠᱷᱟᱱ ᱚᱱᱛᱮ ᱠᱷᱚᱱ ᱴᱤᱠᱟᱹᱨᱟᱢ ᱫᱟᱭ ᱞᱟᱹᱭ ᱦᱚᱪᱚ ᱠᱮᱫᱟ, ᱯᱷᱟᱹᱜᱩᱱ ᱢᱩᱪᱟᱹᱫ ᱥᱮᱫ ᱞᱮᱠᱟᱛᱮ ᱡᱟᱦᱟᱸᱴᱟᱜ ᱢᱤᱫᱴᱮᱱ ᱨᱚᱵᱤᱵᱟᱨ ᱧᱮᱞ ᱠᱟᱛᱮ ᱰᱮᱴ ᱫᱚ ᱜᱚᱴᱟᱭ ᱛᱟᱵᱚᱱ ᱢᱮ, ᱦᱮᱸ ᱥᱮ? ᱟᱪᱪᱷᱟ, ᱴᱷᱤᱠ ᱜᱮᱭᱟ, ᱴᱷᱤᱠ ᱜᱚᱴᱟ ᱠᱟᱛᱮ ᱟᱢ ᱵᱟᱲᱟᱭ ᱦᱚᱪᱚ ᱢᱮ, ᱤᱝᱨᱮᱡᱤ ᱛᱤᱱᱟᱹᱜ ᱛᱟᱹᱨᱤᱠᱷ ᱯᱟᱲᱟᱜ ᱠᱟᱱᱟ, ᱦᱮᱸ, ᱟᱨ ᱵᱟᱝᱞᱟ ᱛᱤᱱᱟᱹᱜ ᱛᱟᱹᱨᱤᱠᱷ ᱯᱟᱲᱟᱜ ᱠᱟᱱᱟ? ᱡᱚᱛᱚ ᱦᱚᱲ ᱠᱚᱭᱚᱜ ᱨᱮ ᱢᱮᱱᱟᱜ ᱠᱚᱣᱟ, ᱢᱚᱫᱚᱱ ᱫᱟᱫᱟ᱾ ᱟᱢᱟᱜ ᱥᱟᱹᱨᱤ ᱫᱷᱚᱨᱚᱢ ᱥᱟᱹᱨᱤ ᱞᱟᱹᱲᱦᱟᱹᱭ ᱡᱤᱛᱠᱟᱹᱨ ᱞᱟᱹᱜᱤᱫ ᱛᱮ ᱡᱚᱛᱚ ᱦᱚᱲ ᱠᱚ ᱜᱩᱛᱩᱣᱟᱹᱧ ᱠᱟᱱ ᱜᱮᱭᱟ, ᱢᱮᱱᱠᱷᱟᱱ ᱦᱟᱯᱮ ᱢᱮᱱᱫᱟᱹᱧ ᱱᱤᱛᱚᱜ ᱫᱚ ᱚᱱᱟ ᱚᱱᱛᱮ ᱠᱷᱚᱱᱤᱧ ᱨᱩᱣᱟᱹᱲ ᱞᱮᱱ ᱜᱮ, ᱛᱟᱨᱯᱚᱨᱮ ᱢᱚᱫᱚᱱ ᱫᱟᱫᱟ ᱥᱟᱹᱨᱤ ᱫᱷᱚᱨᱚᱢ ᱥᱟᱹᱨᱤ ᱵᱤᱪᱟᱹᱨ ᱵᱚᱱ ᱧᱮᱞᱟ᱾ ᱮᱠᱫᱚᱢ ᱥᱟᱹᱜᱩᱱ ᱡᱚᱦᱟᱨ ᱞᱟᱥᱟᱲᱦᱮᱫ ᱤᱧ ᱮᱢᱟᱫ ᱢᱮᱭᱟ ᱛᱷᱩᱢ ᱫᱟᱲᱮ, ᱦᱮᱸ ᱥᱮ? ᱦᱮᱸ, ᱵᱚᱸᱜᱟ ᱵᱩᱨᱩ ᱛᱟᱞᱟᱨᱮ ᱥᱟᱹᱜᱩᱱ ᱠᱟᱛᱮᱢ ᱦᱤᱡᱩᱜᱼᱟ᱾ ᱱᱚᱣᱟ ᱢᱤᱫᱴᱟᱝ ᱤᱧ ᱫᱚ ᱵᱟᱨᱭᱟ ᱯᱮᱭᱟ ᱡᱤᱱᱤᱥ ᱞᱟᱹᱭᱟᱹᱧ ᱛᱟᱞᱟᱝ ᱢᱮ, ᱢᱟᱱᱮ ᱵᱟᱝᱞᱟ ᱛᱤᱱᱟᱹᱜ ᱛᱟᱹᱨᱤᱠᱷ, ᱯᱷᱟᱹᱜᱩᱱ ᱨᱮᱱᱟᱜ ᱛᱤᱱᱟᱹᱜ ᱛᱟᱹᱨᱤᱠᱷ ᱯᱟᱲᱟᱜ ᱠᱟᱱᱟ, ᱚᱠᱟᱴᱟᱜ ᱨᱚᱵᱤᱵᱟᱨ, ᱟᱨ ᱤᱝᱨᱮᱡᱤ ᱛᱤᱱᱟᱹᱜ, ᱟᱨ ᱛᱤᱱᱟᱹᱜ ᱦᱚᱲᱮᱢ, ᱟᱢ ᱥᱟᱶᱛᱮ ᱛᱤᱱᱟᱹᱜ ᱦᱚᱲ ᱠᱚ ᱦᱤᱡᱩᱜ ᱠᱟᱱᱟ? ᱦᱮᱸ, ᱤᱧ ᱥᱟᱶᱛᱮ ᱠᱚ ᱦᱤᱡᱩᱜ ᱠᱟᱱᱟ, ᱱᱚᱰᱮ ᱢᱟ ᱟᱹᱰᱤ ᱜᱟᱱ ᱪᱮᱞᱟ ᱠᱚ ᱛᱟᱦᱮᱸ ᱠᱟᱱ ᱛᱤᱧᱟ᱾ ᱯᱩᱱ ᱦᱚᱲ, ᱤᱧ ᱫᱩᱧ ᱵᱟᱲᱟᱭᱟ ᱯᱮ ᱯᱩᱱ ᱦᱚᱲ, ᱢᱟᱱᱮ ᱟᱢ ᱢᱤᱫᱴᱮᱱ, ᱟᱨ ᱥᱚᱯᱚᱱ ᱫᱟ, ᱤᱱᱟᱹ ᱛᱟᱭᱚᱢ ᱩᱱᱤ ᱚᱠᱚᱭ, ᱚᱱᱚᱞᱤᱭᱟᱹ ᱚᱠᱚᱭᱴᱟᱜ ᱫᱟᱫᱟ ᱦᱟᱸᱜ ᱢᱤᱫᱴᱮᱱ᱾ ᱦᱳᱭ, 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 ᱦᱳᱭ᱾ ᱢᱚᱝᱜᱚᱞ ᱫᱟ ᱥᱮ ᱚᱠᱚᱭ ᱦᱟᱸᱜ ᱢᱤᱫᱴᱮᱱ, ᱟᱨ ᱢᱤᱫᱴᱮᱱ ᱫᱤᱡᱩ ᱢᱟᱨᱰᱤ᱾ ᱦᱳᱭ, ᱱᱩᱱᱟᱹᱜ ᱤᱧ ᱵᱟᱲᱟᱭᱟ ᱤᱧ ᱫᱚ᱾ ᱦᱳᱭ᱾ ᱦᱳᱭ, ᱦᱳᱭ᱾ ᱵᱤᱡᱩ ᱵᱟᱹᱱᱩᱜ ᱮᱭᱟ ᱵᱤᱡᱩ᱾ ᱵᱤᱡᱩ ᱢᱟ ᱡᱤᱣᱤ ᱡᱟᱞᱟᱛᱮ ᱫᱟᱹᱲ ᱟᱠᱟᱫᱼᱟᱭ, ᱟᱹᱵᱤᱱ ᱜᱮ ᱫᱚᱢᱮ ᱫᱚᱢᱮ ᱫᱷᱚᱢᱠᱟ ᱫᱷᱚᱢᱠᱤ ᱠᱮᱫᱮᱭᱟ ᱪᱮᱛᱟ? ᱵᱟᱵᱟ ᱞᱟᱹᱭ ᱠᱟᱜ, ᱦᱤᱡᱩᱜ ᱞᱟᱹᱭ ᱠᱟᱜ, ᱞᱟᱹᱭ ᱠᱟᱜ᱾ ᱩᱱᱤ ᱞᱟᱹᱭ ᱠᱟᱜ, ᱢᱮᱱᱫᱟ, ᱤᱧ ᱫᱚ ᱥᱚᱢᱚᱭ ᱛᱟᱦᱮᱸ ᱨᱮ ᱵᱟᱲᱟᱭ ᱦᱚᱪᱚᱧ ᱢᱮ, ᱤᱧ ᱪᱟᱞᱟᱜᱼᱟ᱾ ᱞᱟᱹᱭ ᱠᱟᱜ᱾ ᱤᱛᱤᱦᱟᱥ ᱮᱢ ᱨᱮᱠᱚᱨᱰᱟ ᱫᱟᱫᱟ, ᱢᱚᱫᱚᱱ ᱫᱟᱫᱟ, ᱤᱛᱤᱦᱟᱥ ᱟᱢᱟᱜ ᱨᱮᱠᱚᱨᱰ ᱮᱠᱫᱚᱢ, ᱢᱟᱱᱮ ᱥᱚᱱᱟ ᱚᱠᱠᱷᱚᱨ ᱛᱮ ᱪᱷᱟᱯᱟ ᱠᱟᱛᱮ ᱛᱟᱦᱮᱱᱟ ᱚᱱᱟ ᱫᱷᱟᱹᱨᱛᱤ ᱨᱮ, ᱚᱱᱟ ᱞᱮᱠᱟ ᱠᱟᱛᱮ ᱥᱟᱹᱨᱤ ᱫᱷᱚᱨᱚᱢ ᱛᱟᱵᱚᱱ᱾ ᱴᱤᱠᱟᱹᱨᱟᱢ ᱫᱟ, ᱴᱤᱠᱟᱹᱨᱟᱢ ᱫᱟ, ᱴᱤᱠᱟᱹᱨᱟᱢ ᱫᱟ, 25 ᱵᱚᱪᱷᱚᱨ ᱨᱮᱱᱟᱜ ᱪᱮᱞᱮᱧᱡᱽ ᱱᱤᱛ ᱫᱷᱟᱹᱨᱤᱡ ᱛᱮ ᱚᱠᱚᱭ ᱵᱟᱠᱚ ᱮᱠᱥᱮᱯᱴ ᱫᱟᱲᱮ ᱟᱠᱟᱫ᱾ ᱢᱚᱫᱚᱱ ᱫᱟ ᱮᱠᱥᱮᱯᱴ ᱫᱟ ᱛᱚ ᱱᱟᱜᱟᱨ ᱨᱮᱢᱟ ᱚᱞᱚᱜᱚᱜ ᱜᱮᱭᱟ ᱥᱮ? ᱵᱟᱵᱟᱨᱮ, ᱵᱟᱵᱟᱨᱮ, ᱥᱚᱱᱟ ᱚᱠᱠᱷᱚᱨ ᱛᱮ ᱚᱞᱚᱜᱼᱟ, ᱚᱱᱟᱧ ᱞᱟᱹᱭ ᱠᱟᱜ ᱠᱟᱱᱟ᱾ ᱥᱟᱹᱨᱤ ᱠᱟᱛᱷᱟ ᱥᱟᱹᱜᱩᱱ ᱡᱚᱦᱟᱨ᱾ ᱦᱮᱸ᱾ ᱥᱟᱹᱨᱤ ᱠᱟᱛᱷᱟ ᱥᱟᱹᱜᱩᱱ ᱡᱚᱦᱟᱨ ᱵᱤᱱ ᱢᱮᱱ ᱠᱮᱜᱼᱟ᱾ ᱮᱠᱫᱚᱢ᱾ ᱮᱠᱟᱞ᱾ ᱫᱟᱜ ᱛᱟᱞᱟᱨᱤᱡ ᱯᱚᱨᱟᱭᱱᱤ ᱢᱩᱱᱤᱧ ᱜᱚᱲ ᱟᱫᱮᱭᱟ᱾ ᱮᱠᱫᱚᱢ ᱥᱟᱹᱨᱤ ᱫᱷᱚᱨᱚᱢ ᱥᱟᱹᱨᱤ ᱠᱷᱚᱵᱚᱨ᱾ ᱮ ᱴᱤᱠᱟᱹᱨᱟᱢ ᱫᱟ᱾ ᱦᱮᱸ᱾ ᱴᱤᱠᱟᱹᱨᱟᱢ ᱫᱟ᱾ ᱦᱮᱸ᱾ ᱤᱧ ᱵᱚᱨᱚᱝ ᱵᱤᱜᱽᱜᱟᱱ ᱢᱚᱧᱪᱚ ᱵᱚᱱᱫᱚ ᱠᱟᱜ ᱦᱩᱭᱩᱜ ᱛᱤᱧᱟ᱾ ᱚᱱᱟ ᱛᱮᱜᱮ ᱛᱚ ᱢᱮᱱᱫᱟ, ᱢᱚᱫᱚᱱ ᱫᱟ ᱱᱤᱛᱚᱜ ᱫᱚ ᱥᱚᱨᱜᱚ ᱨᱮᱱᱟᱜ ᱥᱚᱱᱟᱨ ᱚᱠᱠᱷᱚᱨ ᱛᱮᱞᱟᱝ ᱚᱞ ᱦᱚᱪᱚᱭᱟ, ᱦᱮᱢᱵᱨᱚᱢ ᱵᱚᱝᱥᱚ ᱨᱮᱱᱟᱜ ᱜᱚᱨᱚᱵ ᱮ ᱫᱚᱦᱚᱭᱟ᱾ ᱟᱨ ᱤᱧᱟᱹᱜ ᱥᱩᱢᱩᱝ ᱫᱚ ᱵᱟᱝᱟ, ᱡᱚᱛᱚ ᱦᱚᱲᱟᱜ, ᱦᱮᱢᱵᱨᱚᱢ ᱵᱚᱝᱥᱚᱣᱟᱜ᱾ ᱟᱜᱮ ᱛᱚ ᱮᱠᱷᱚᱱ ᱦᱮᱢᱵᱨᱚᱢ ᱠᱚᱜᱮ ᱛᱚ ᱥᱟᱹᱨᱤ ᱵᱚᱱ ᱯᱟᱸᱡᱟᱭᱮᱫᱟ ᱟᱥᱚᱞ ᱫᱚ, ᱥᱮ ᱪᱮᱫ ᱨᱚᱵᱤᱱ ᱵᱟᱹᱵᱩ? ᱫᱤᱥᱚᱢ ᱢᱟᱹᱡᱷᱤ ᱱᱤᱛᱭᱟᱱᱚᱱᱫᱚ ᱦᱮᱢᱵᱨᱚᱢ ᱛᱟᱵᱚᱣᱟᱭ, ᱟᱵᱚ ᱪᱤᱞᱤ, ᱩᱱᱤ ᱦᱮᱢᱵᱨᱚᱢ, ᱨᱮᱰᱤᱭᱳ ᱟᱨᱴᱤᱥᱴ, ᱪᱤᱞᱤ ᱦᱮᱢᱵᱨᱚᱢ ᱠᱚ ᱞᱟᱹᱭ ᱛᱟᱦᱮᱸᱫ, ᱯᱚᱨᱤᱢᱚᱞ ᱦᱮᱢᱵᱨᱚᱢ, ᱦᱮᱸ ᱥᱮ? ᱦᱮᱸ, ᱦᱮᱸ᱾ ᱟᱢ ᱱᱚᱣᱟ ᱟᱵᱤᱥᱠᱟᱨ ᱦᱚᱴᱚ ᱠᱟᱛᱟ ᱵᱚᱱ ᱢᱮ, ᱵᱩᱡᱽ ᱫᱟᱢ? ᱦᱳᱭ᱾ ᱦᱮᱸ, ᱱᱚᱣᱟ ᱥᱟᱹᱨᱤ ᱫᱷᱚᱨᱚᱢ ᱥᱟᱹᱨᱤ ᱠᱷᱚᱵᱚᱨ ᱚᱱᱟ ᱨᱮ ᱟᱹᱞᱤᱧ ᱞᱤᱧ ᱜᱚᱲᱚ ᱟᱢ ᱠᱟᱱᱟ ᱛᱚ, ᱢᱚᱫᱚᱱ ᱫᱟ᱾ ᱟᱹᱞᱤᱧ ᱫᱚ ᱵᱟᱠᱷᱟᱡ ᱫᱚ ᱵᱟᱹᱭᱨᱤ ᱠᱟᱱᱟ ᱯᱮ ᱛᱚ᱾ ᱤᱧ ᱫᱚ ᱞᱟᱦᱟ ᱨᱮᱜᱮᱧ ᱞᱟᱹᱭ ᱟᱠᱟᱫ ᱵᱤᱱᱟ, ᱟᱨᱦᱚᱸ ᱟᱹᱰᱤ ᱠᱟᱛᱷᱟ ᱵᱟᱹᱱᱤ ᱵᱤᱱ ᱟᱢ ᱫᱚᱞᱤᱧ ᱫᱟᱞ ᱢᱮᱭᱟ ᱦᱟᱸᱜ, ᱞᱤᱧ ᱛᱚᱞ ᱢᱮᱭᱟ ᱦᱟᱸᱜ᱾ ᱵᱟᱝ ᱴᱷᱤᱠ ᱜᱮᱭᱟ, ᱛᱷᱚᱲᱤ ᱞᱤᱧ ᱫᱟᱞ ᱢᱮᱭᱟ, ᱛᱚᱞ ᱢᱮᱭᱟ ᱞᱤᱧ᱾ ᱤᱧ ᱫᱚ ᱟᱹᱰᱤ ᱞᱟᱡᱟᱣ ᱤᱧ ᱵᱩᱡᱷᱟᱹᱣ ᱠᱮᱫᱟ᱾ ᱴᱤᱠᱟᱹᱨᱟᱢ ᱫᱟ ᱢᱮᱱᱟᱭᱟ ᱛᱚ ᱛᱟᱞᱟᱨᱮ, ᱴᱤᱠᱟᱹᱨᱟᱢ ᱫᱟ ᱛᱟᱦᱮᱱᱟ ᱛᱚ, ᱴᱤᱠᱟᱹᱨᱟᱢ ᱫᱟ ᱠᱮᱢᱮᱨᱟ ᱛᱤ ᱟᱨ ᱛᱤ ᱜᱮ ᱛᱟᱦᱮᱱᱟ᱾ ᱛᱷᱚᱲᱮ ᱚᱸᱰᱮ ᱫᱚᱧ ᱡᱟᱦᱟᱱᱟᱜ ᱤᱧ ᱢᱮᱱ ᱫᱟᱲᱮᱭᱟᱢᱟ ᱥᱮᱧ ᱫᱟᱞ ᱫᱟᱲᱮᱭᱟᱢᱟ ᱥᱮᱧ ᱫᱷᱚᱢᱠᱟᱣ ᱫᱟᱲᱮᱭᱟᱢᱟ, ᱫᱤᱥᱚᱢ ᱦᱚᱲ ᱵᱟᱠᱚ ᱧᱮᱞᱮᱧᱟ ᱤᱧ ᱫᱚ᱾ ᱵᱟᱝ, ᱵᱟᱝ, ᱴᱷᱤᱠ, ᱴᱷᱤᱠ, ᱴᱷᱤᱠ᱾ ᱛᱟᱦᱚᱞᱮ ᱦᱚᱦᱚ ᱠᱟᱛᱮ ᱱᱚᱰᱮ ᱤᱧ ᱠᱤᱧ ᱫᱟᱞ ᱢᱮᱭᱟ? ᱟᱢ ᱦᱚᱸᱛᱚᱢ ᱛᱟᱦᱮᱱ ᱛᱟᱞᱟᱝᱟ ᱤᱧ ᱥᱩᱨ ᱨᱮ, ᱦᱮᱸ ᱥᱮ? ᱛᱟᱦᱮᱱ ᱛᱟᱞᱟᱝᱟ ᱟᱢ ᱦᱚᱸ, ᱩᱱᱠᱩ ᱫᱚ ᱤᱧ ᱛᱟᱦᱮᱱᱟ, ᱴᱤᱠᱟᱹᱨᱟᱢ ᱫᱟ ᱛᱟᱦᱮᱱᱟ, ᱟᱨᱦᱚᱸ ᱛᱤᱱᱟᱹᱜ ᱢᱤᱰᱤᱭᱟ ᱠᱚ ᱛᱟᱦᱮᱱᱟ ᱯᱟᱪᱮ᱾ ᱦᱳᱭ, ᱟᱨᱦᱚᱸ ᱛᱤᱱᱟᱹᱜ ᱠᱚ ᱛᱟᱦᱮᱱᱟ, ᱥᱟᱶᱛᱟ ᱵᱮᱱ ᱛᱟᱦᱮᱸ ᱫᱟᱲᱮᱭᱟᱜᱼᱟ᱾ ᱱᱚᱛᱮ ᱫᱚ ᱦᱳᱭ, ᱛᱟᱦᱮᱱᱟ, ᱦᱟᱱᱛᱮ ᱴᱤᱵᱷᱤ ᱫᱤᱥᱚᱢ ᱮ ᱛᱟᱦᱮᱱᱟ, ᱦᱮᱸ, ᱯᱟᱥᱮᱡ ᱪᱚ ᱩᱱᱤ ᱴᱨᱟᱭᱤᱵᱽ ᱴᱤᱵᱷᱤ ᱦᱚᱸᱭ ᱛᱟᱦᱮᱸ ᱫᱟᱲᱮᱭᱟᱜᱼᱟ᱾ ᱵᱮᱥ, ᱵᱮᱥ, ᱡᱚᱛᱚ ᱜᱮᱵᱚᱱ ᱛᱟᱦᱮᱱᱟ ᱵᱷᱟᱹᱭ, ᱤᱧᱟᱹᱜ ᱫᱚ ᱠᱟᱛᱷᱟ ᱫᱚ ᱱᱚᱣᱟ ᱠᱟᱱᱟ᱾ ᱦᱳᱭ᱾ ᱡᱚᱛᱚ ᱜᱮᱵᱚᱱ ᱛᱟᱦᱮᱱᱟ᱾ ᱱᱟᱜᱟᱢ ᱨᱮ, ᱢᱚᱫᱚᱱ ᱫᱟ, ᱥᱟᱱᱛᱟᱲᱟᱜ ᱱᱟᱜᱟᱢ ᱨᱮ ᱟᱢ ᱥᱚᱱᱟᱨ ᱚᱠᱠᱷᱚᱨ ᱛᱮ ᱚᱞ ᱛᱟᱦᱮᱱ ᱠᱟᱱᱟᱢ ᱟᱨ ᱪᱮᱫ᱾ ᱢᱚᱫᱚᱱ ᱫᱟ, ᱢᱚᱫᱚᱱ ᱫᱟ, ᱩᱱ ᱢᱟᱨᱟᱝ ᱢᱤᱫᱴᱮᱱ ᱠᱟᱛᱷᱟ ᱚᱠᱚᱭ ᱦᱚᱸ ᱛᱮᱦᱮᱧ ᱫᱷᱟᱹᱨᱤᱡ ᱛᱮ ᱩᱫᱩᱜ ᱞᱟᱹᱜᱤᱫ ᱵᱟᱠᱚ ᱫᱤᱞ ᱫᱟᱲᱮ ᱟᱠᱟᱫᱼᱟ᱾ ᱟᱨ ᱚᱱᱟ ᱛᱮᱦᱮᱧ 2025 ᱨᱮ ᱢᱚᱫᱚᱱ ᱦᱮᱢᱵᱨᱚᱢ ᱫᱤᱞ ᱫᱟᱲᱮᱭᱟᱫᱟᱭ᱾ ᱱᱚᱣᱟ ᱫᱤᱞ ᱫᱟᱲᱮ ᱩᱫᱩᱜ ᱞᱟᱹᱜᱤᱫ ᱦᱚᱸ ᱛᱤᱱ ᱢᱟᱨᱟᱝ ᱠᱟᱛᱷᱟ ᱚᱞᱚᱜᱚᱜ ᱮᱢ ᱵᱟᱲᱟᱭᱮᱫᱟ? ᱤᱧ ᱥᱟᱨᱦᱟᱣ ᱥᱤᱨᱯᱟᱹᱧ ᱮᱢ ᱦᱚᱴᱚ ᱟᱵᱤᱱᱟ ᱟᱹᱵᱤᱱ᱾ ᱥᱟᱨᱦᱟᱣ ᱥᱤᱨᱯᱟᱹᱧ ᱮᱢ ᱦᱚᱴᱚ ᱟᱵᱤᱱᱟ ᱟᱹᱵᱤᱱ᱾ ᱛᱟᱯᱚᱨᱮ ᱟᱢ ᱱᱚᱣᱟᱢ ᱩᱫᱩᱜ ᱫᱟᱲᱮᱭᱟᱜ ᱠᱷᱟᱱ ᱥᱤᱫ ᱥᱟᱠᱟᱢ ᱧᱟᱢᱟ, ᱢᱟᱹᱱᱮᱢ ᱧᱟᱢᱟ ᱫᱤᱥᱚᱢ ᱦᱚᱲ ᱛᱟᱞᱟᱨᱮ᱾ ᱟᱢᱟᱜ ᱜᱮᱛᱚ ᱦᱩᱭᱩᱜᱼᱟ᱾ ᱤᱧᱟᱹᱜ ᱫᱚ ᱪᱮᱫ ᱪᱤᱠᱟᱹᱜᱼᱟ? ᱤᱧᱟᱹᱜ ᱢᱟ ᱵᱚᱱᱫᱚᱜ ᱛᱤᱧ᱾ ᱤᱧ ᱡᱟᱦᱟᱸᱧ ᱨᱚᱲᱮᱫᱼᱟ, ᱚᱱᱟ ᱠᱚ ᱵᱚᱱᱫᱚ ᱦᱩᱭᱩᱜ ᱛᱤᱧᱟ ᱛᱚ᱾ ᱵᱤᱜᱽᱜᱟᱱ ᱢᱚᱧᱪᱚ ᱵᱚᱱᱫᱚᱜᱼᱟ, ᱤᱧᱟᱹᱜ ᱨᱚᱲ ᱵᱚᱱᱫᱚᱜᱼᱟ᱾ ᱦᱳᱭ᱾ ᱪᱮᱫ ᱮᱢ ᱢᱮᱱᱫᱟ, ᱴᱤᱠᱟᱹᱨᱟᱢ ᱫᱟ? ᱦᱮᱸ ᱛᱚ ᱵᱟᱠᱷᱟᱡ ᱫᱚ᱾ ᱚᱵᱚᱥᱥᱳᱭ, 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 ᱚᱵᱚᱥᱥᱳᱭ᱾ ᱛᱚ ᱚᱱᱟᱛᱮ, ᱟᱪᱪᱷᱟ ᱫᱟᱫᱟ, ᱛᱮᱦᱮᱧ ᱫᱚ ᱵᱟᱢ ᱞᱟᱹᱭ ᱫᱟᱲᱮᱭᱟᱜ ᱠᱮᱭᱟ ᱯᱷᱟᱹᱜᱩᱱ ᱨᱮᱱᱟᱜ ᱢᱩᱪᱟᱹᱫ ᱥᱮᱫ ᱡᱟᱦᱟᱸ ᱨᱚᱵᱤᱵᱟᱨ ᱤᱝᱨᱮᱡᱤ ᱛᱤᱱᱟᱹᱜ ᱛᱟᱹᱨᱤᱠᱷ ᱟᱨ ᱵᱟᱝᱞᱟ ᱛᱤᱱᱟᱹᱜ ᱛᱟᱹᱨᱤᱠᱷ ᱯᱟᱲᱟᱜ ᱠᱟᱱᱟ? ᱵᱟᱝᱞᱟ ᱦᱚᱭᱛᱳ ᱯᱟᱲᱟᱜ ᱠᱟᱱᱟ ᱯᱷᱟᱹᱜᱩᱱ ᱨᱮᱱᱟᱜ ᱵᱟᱝᱞᱟ ᱛᱟᱹᱨᱤᱠᱷ᱾ ᱢᱩᱪᱟᱹᱫ ᱨᱚᱵᱤᱵᱟᱨ ᱥᱮᱫ ᱞᱟᱹᱭ ᱢᱮ, ᱢᱩᱪᱟᱹᱫ ᱨᱚᱵᱤᱵᱟᱨ ᱥᱮᱫ᱾ ᱢᱩᱪᱟᱹᱫ ᱨᱚᱵᱤᱵᱟᱨ ᱯᱟᱲᱟᱜ ᱠᱟᱱᱟ 26 ᱛᱟᱹᱨᱤᱠᱷ᱾ ᱦᱳᱭ᱾ ᱧᱮᱞ ᱢᱮ ᱢᱟ, ᱯᱟᱹᱧᱡᱤ ᱯᱩᱛᱷᱤ ᱠᱚᱧ ᱟᱲᱟᱜ ᱠᱟᱛᱟᱢᱟ ᱱᱤᱛᱚᱜ ᱜᱮ ᱥᱟᱹᱨᱤ ᱫᱷᱚᱨᱚᱢ ᱠᱳᱰ, ᱥᱟᱹᱨᱤ ᱠᱷᱚᱵᱚᱨ ᱨᱮ᱾ ᱦᱳᱭ᱾ ᱵᱩᱡᱷᱟᱹᱣ ᱥᱮ? ᱦᱚᱸ᱾ ᱴᱤᱠᱟᱹᱨᱟᱢ ᱫᱟ, ᱤᱝᱨᱮᱡᱤ ᱫᱚ ᱛᱤᱱᱟᱹᱜ ᱯᱟᱲᱟᱜ, ᱤᱝᱨᱮᱡᱤ ᱚᱠᱟ ᱪᱟᱸᱫᱚ ᱯᱟᱲᱟᱜ ᱠᱟᱱᱟ, ᱴᱤᱠᱟᱹᱨᱟᱢ ᱫᱟ? ᱢᱟᱱᱮ ᱚᱱᱟ ᱫᱚ ᱢᱟᱨᱪ ᱢᱟᱥ ᱯᱟᱲᱟᱜᱼᱟ᱾ ᱟᱢᱟᱜ ᱦᱩᱭᱩᱜ ᱠᱟᱱᱟ 28 ᱯᱷᱮᱵᱽᱨᱩᱣᱟᱨᱤ, ᱢᱟᱱᱮ ᱦᱩᱭᱩᱜ ᱠᱟᱱᱟ 15 ᱯᱷᱟᱞᱜᱩᱱ᱾ 28 ᱯᱷᱮᱵᱽᱨᱩᱣᱟᱨᱤ ᱢᱟᱱᱮ ᱦᱩᱭᱩᱜ ᱠᱟᱱᱟ 15 ᱯᱷᱟᱞᱜᱩᱱ᱾ ᱛᱟᱦᱞᱮ ᱢᱩᱪᱟᱹᱫ ᱥᱮᱱᱟᱜ ᱡᱟᱦᱟᱸ ᱨᱚᱵᱤᱵᱟᱨ ᱯᱟᱲᱟᱜᱼᱟ, ᱛᱟᱦᱞᱮ ᱥᱟᱵ ᱠᱟᱜ ᱢᱮ ᱚᱱᱟ ᱢᱚᱴᱟᱢᱩᱴᱤ ᱯᱨᱟᱭ ᱚᱱᱟ 14-15 ᱢᱟᱨᱪ ᱦᱚᱸ ᱚᱱᱠᱟ ᱯᱟᱲᱟᱜᱼᱟ, ᱧᱮᱞ ᱵᱮᱱ ᱦᱟᱸᱜ, ᱚᱱᱟ ᱠᱚ ᱢᱩᱫᱽ ᱨᱮᱜᱮ ᱦᱟᱸᱜ᱾ 17 ᱯᱟᱲᱟᱜ ᱠᱟᱱᱟ, 17, 17᱾ ᱦᱮᱸ, ᱛᱟᱦᱞᱮ 17 ᱛᱟᱹᱨᱤᱠᱷ ᱜᱮ ᱰᱮᱴ ᱯᱷᱤᱠᱥ ᱢᱮ᱾ ᱦᱚᱸ, 17 ᱛᱟᱹᱨᱤᱠᱷ᱾ ᱦᱚᱸ᱾ ᱦᱳᱭ᱾ ᱦᱮᱸ, ᱤᱝᱨᱮᱡᱤ 17 ᱛᱟᱹᱨᱤᱠᱷ᱾ ᱦᱳᱭ᱾ ᱤᱝᱨᱮᱡᱤ 17 ᱢᱟᱱᱮ 17 ᱢᱟᱨᱪ᱾ ᱠᱟᱱᱟ ᱟᱢ ᱥᱟᱱᱰᱮ, ᱢᱚᱱᱰᱮ, ᱥᱳᱢᱵᱟᱨ ᱯᱟᱲᱟᱜ ᱠᱟᱱᱟ᱾ ᱦᱮᱸ᱾ ᱥᱳᱢᱵᱟᱨ ᱫᱚ ᱵᱟᱝ, ᱨᱳᱵᱵᱟᱨ ᱧᱮᱞ ᱢᱮ, ᱨᱳᱵᱵᱟᱨ᱾ ᱨᱳᱵᱵᱟᱨ, ᱨᱳᱵᱵᱟᱨ ᱫᱚ 16 ᱛᱟᱹᱨᱤᱠᱷ ᱯᱟᱲᱟᱜᱼᱟ᱾ ᱦᱮᱸ, ᱛᱟᱦᱞᱮ ᱚᱱᱟ 16 ᱛᱟᱹᱨᱤᱠᱷ ᱛᱟᱦᱮᱸ ᱦᱚᱪᱚ, ᱤᱧ ᱦᱚᱸᱛᱚ ᱥᱠᱩᱞ ᱪᱷᱩᱴᱤ ᱠᱟᱛᱮ ᱪᱟᱞᱟᱜ ᱦᱩᱭᱩᱜ ᱛᱤᱧᱟᱹ ᱥᱮ᱾ ᱠᱟᱨᱚᱱ ᱱᱚᱛᱮ ᱞᱮᱱᱫᱤ ᱪᱷᱩᱴᱤᱧ ᱦᱟᱛᱟᱣ ᱮᱫᱟ ᱥᱮ ᱫᱤᱞᱞᱤ ᱞᱟᱹᱜᱤᱫ᱾ ᱛᱟᱦᱞᱮ ᱚᱸᱰᱮ ᱟᱪᱪᱷᱟ, ᱟᱹᱵᱤᱱ ᱨᱩᱣᱟᱹᱲ, ᱦᱮᱸ, ᱟᱹᱵᱤᱱ ᱨᱩᱣᱟᱹᱲ ᱞᱮᱱ ᱵᱤᱱ ᱥᱮ ᱵᱷᱟᱹᱭ᱾ ᱦᱮᱸ ᱛᱚ ᱫᱟᱫᱟ᱾ ᱢᱟᱱᱮᱧ ᱞᱟᱹᱭᱟᱢ ᱠᱟᱱᱟ, ᱢᱟᱱᱮᱧ ᱞᱟᱹᱭᱟᱢ ᱠᱟᱱᱟ, ᱦᱳᱞᱤ ᱨᱮᱱᱟᱜ ᱫᱚᱥᱟᱨ ᱛᱮᱥᱟᱨ ᱫᱤᱱ ᱦᱤᱞᱳᱜ, ᱦᱳᱞᱤ ᱯᱟᱨᱚᱢ ᱠᱟᱛᱮ᱾ ᱟᱪᱪᱷᱟ᱾ ᱛᱟᱦᱞᱮ ᱚᱱᱟ 13 ᱛᱟᱹᱨᱤᱠᱷ ᱦᱳᱞᱤ ᱢᱮᱱᱟᱜᱼᱟ, 13 ᱛᱟᱹᱨᱤᱠᱷ ᱦᱳᱞᱤᱠᱟ ᱢᱮᱱᱟᱜᱼᱟ, 14 ᱛᱟᱹᱨᱤᱠᱷ ᱦᱳᱞᱤ ᱢᱮᱱᱟᱜᱼᱟ, ᱫᱳᱞ ᱡᱟᱛᱨᱟ, ᱦᱮᱸ, ᱦᱳᱞᱤ ᱫᱟᱦᱚᱱ ᱢᱮᱱᱟᱜᱼᱟ 13 ᱛᱟᱹᱨᱤᱠᱷ, ᱟᱨ ᱦᱳᱞᱤ ᱫᱳᱞ ᱡᱟᱛᱨᱟ ᱢᱮᱱᱟᱜᱼᱟ 14 ᱛᱟᱹᱨᱤᱠᱷ, 15 ᱛᱟᱹᱨᱤᱠᱷ ᱥᱚᱱᱤᱵᱟᱨ, ᱟᱨ 16 ᱛᱟᱹᱨᱤᱠᱷ ᱨᱚᱵᱤᱵᱟᱨ᱾ ᱚᱱᱟ 16 ᱛᱟᱹᱨᱤᱠᱷ ᱨᱚᱵᱤᱵᱟᱨ, 16 ᱛᱟᱹᱨᱤᱠᱷ ᱨᱚᱵᱤᱵᱟᱨ ᱜᱮ ᱦᱩᱭ ᱦᱚᱪᱚ᱾ ᱚᱱᱟ ᱛᱟᱦᱞᱮ ᱪᱟᱹᱛ ᱨᱮᱱᱟᱜ, ᱢᱟᱱᱮ ᱯᱷᱟᱹᱜᱩᱱ ᱨᱮᱱᱟᱜ ᱛᱤᱱᱟᱹᱜ ᱛᱟᱹᱨᱤᱠᱷ ᱯᱟᱲᱟᱜ ᱠᱟᱱᱟ ᱥᱮ ᱪᱟᱹᱛ ᱯᱟᱲᱟᱜ ᱠᱟᱱᱟ, ᱚᱱᱟ ᱧᱮᱞ ᱵᱮᱱ, ᱯᱷᱟᱹᱜᱩᱱ ᱪᱟᱹᱛ, ᱦᱮᱸ᱾ ᱟᱨ ᱚᱱᱟ ᱵᱟᱝᱞᱟ ᱛᱟᱦᱞᱮ ᱚᱱᱟ ᱰᱮᱴ ᱨᱮ ᱢᱚᱫᱚᱱ ᱫᱟ ᱟᱵᱚᱨᱮᱱ, ᱢᱟᱱᱮ ᱪᱮᱫ ᱤᱧ ᱢᱮᱱᱟ, ᱢᱟᱱᱮ ᱪᱮᱫ ᱮ ᱯᱨᱚᱢᱟᱱᱟ ᱱᱩᱭ? ᱫᱩᱨᱜᱟᱯᱩᱨ ᱮ ᱦᱤᱡᱩᱜ ᱠᱟᱱᱟ᱾ ᱦᱮᱸ, ᱪᱮᱞᱮᱧᱡᱽ ᱮ ᱮᱠᱥᱮᱯᱴ ᱠᱮᱜᱼᱟ᱾ ᱦᱳᱭ᱾ ᱢᱟᱱᱮ ᱱᱚᱜᱼᱚᱭ ᱡᱮ ᱥᱟᱹᱨᱤ ᱫᱷᱚᱨᱚᱢ ᱥᱟᱹᱨᱤ ᱠᱷᱚᱵ, ᱢᱟᱱᱮ ᱥᱟᱹᱨᱤ ᱠᱟᱛᱷᱟᱭ ᱯᱨᱚᱢᱟᱱ ᱞᱟᱹᱜᱤᱫ ᱛᱮ᱾ ᱦᱳᱭ᱾ ᱢᱟᱱᱮ ᱫᱚ ᱟᱨ ᱛᱟᱦᱞᱮ ᱴᱤᱠᱟᱹᱨᱟᱢ ᱫᱟ, ᱱᱚᱣᱟ ᱦᱟᱭᱞᱟᱭᱤᱴ ᱜᱚᱫ ᱠᱟᱛᱟ ᱵᱚᱱ ᱢᱮ ᱟᱨ ᱱᱚᱣᱟ ᱰᱤᱠᱞᱟᱨᱮᱥᱚᱱ ᱫᱤᱥᱚᱢ ᱦᱚᱲ ᱵᱟᱲᱟᱭ ᱦᱚᱪᱚ ᱠᱚᱢ, ᱟᱨ ᱫᱮᱱ ᱟᱲᱟᱜ ᱢᱮ ᱟᱢᱟᱜ ᱨᱮ, ᱟᱨ ᱤᱧ ᱠᱟᱹᱴᱤᱡ ᱦᱳᱣᱟᱴᱥᱮᱯ ᱨᱮ ᱵᱷᱮᱡᱟᱭ ᱢᱮ, ᱤᱧ ᱯᱷᱮᱥᱵᱩᱠ ᱨᱮᱧ ᱟᱲᱟᱜ ᱠᱟᱜ ᱠᱟᱱᱟ᱾ ᱦᱮᱸ, ᱛᱟᱦᱞᱮ ᱢᱟᱱᱮ ᱢᱚᱫᱚᱱ ᱫᱟ ᱫᱚᱭ ᱢᱮᱱᱫᱟ ᱰᱟᱹᱱ ᱢᱮᱱᱟᱜ ᱠᱚᱣᱟ᱾ ᱦᱮᱸ, ᱰᱟᱹᱱ ᱢᱮᱱᱟᱜ ᱠᱚᱣᱟ, ᱵᱚᱸᱜᱟ ᱢᱮᱱᱟᱜ ᱠᱚᱣᱟ, ᱵᱚᱸᱜᱟ ᱫᱟᱲᱮ ᱢᱮᱱᱟᱜᱼᱟ, ᱦᱮᱸ᱾ ᱰᱟᱹᱱ ᱢᱮᱱᱟᱜ ᱠᱚᱣᱟ, ᱚᱱᱟᱭ ᱯᱨᱚᱢᱟᱱᱟ ᱟᱜᱟᱢᱤ ᱢᱟᱨᱪ ᱨᱮᱱᱟᱜ 16/3/2025᱾ ᱟᱨ ᱵᱟᱝᱞᱟ ᱛᱤᱱᱟᱹᱜ ᱛᱟᱹᱨᱤᱠᱷ ᱯᱟᱲᱟᱜ ᱠᱟᱱᱟ? ᱵᱟᱝᱞᱟ ᱦᱟᱸᱜ ᱫᱚ ᱠᱟᱹᱴᱤᱡ ᱧᱮᱞ ᱧᱚᱜ ᱢᱮ ᱦᱟᱸᱜ, ᱤᱧ ᱴᱷᱮᱱ ᱵᱟᱝᱞᱟ ᱠᱮᱞᱮᱱᱰᱟᱨ ᱦᱮᱸ, ᱟᱫᱚ ᱡᱟᱠ, 16/3/2025 ᱛᱟᱹᱨᱤᱠᱷ, ᱥᱟᱹᱨᱤ ᱫᱷᱚᱨᱚᱢ, ᱫᱩᱨᱜᱟᱯᱩᱨ ᱪᱚᱞᱚ, ᱨᱚᱵᱤᱱ ᱵᱟᱹᱵᱩ ᱴᱷᱮᱱ, ᱵᱤᱜᱽᱜᱟᱱ ᱯᱨᱚᱡᱩᱠᱛᱤᱵᱟᱫᱤ, ᱢᱟᱱᱚᱛᱟᱱ ᱨᱚᱵᱤᱱᱫᱨᱚᱱᱟᱛᱷ, ᱨᱚᱵᱤᱱᱫᱨᱚᱱᱟᱛᱷ ᱥᱮ ᱨᱚᱵᱤᱱ ᱥᱩᱫᱷᱩ? ᱨᱚᱵᱤᱱ ᱦᱮᱢᱵᱨᱚᱢ᱾ ᱨᱚᱵᱤᱱ ᱦᱮᱢᱵᱨᱚᱢ ᱵᱟᱹᱵᱩ ᱟᱨ ᱱᱚᱛᱮ ᱰᱟᱹᱱ ᱢᱮᱱᱟᱜ ᱠᱚᱣᱟ᱾ ᱱᱟᱢᱵᱟᱨ 1 ᱛᱟᱱᱛᱨᱤᱠ ᱴᱤᱠᱟᱹᱨᱟᱢ ᱦᱮᱢᱵᱨᱚᱢ᱾ ᱵᱟᱝ, ᱛᱟᱱᱛᱨᱤᱠ ᱤᱧ ᱫᱚ ᱵᱟᱝ ᱠᱟᱱ ᱫᱚ, ᱤᱧ ᱛᱟᱱᱛᱨᱤᱠ ᱫᱚ᱾ ᱤᱧ ᱫᱚ ᱥᱟᱹᱨᱤ ᱫᱷᱚᱨᱚᱢ ᱫᱚ, ᱥᱟᱹᱨᱤ ᱫᱷᱚᱨᱚᱢ, ᱥᱟᱹᱨᱤ ᱢᱚᱫᱚᱱ ᱦᱮᱢᱵᱨᱚᱢ᱾ ᱦᱮᱸ᱾ ᱦᱮᱸ᱾ ᱢᱚᱫᱚᱱ ᱦᱮᱢᱵᱨᱚᱢ᱾ ᱩᱱᱤ ᱢᱮᱱᱫᱟᱭ ᱥᱟᱱᱛᱟᱲ ᱥᱚᱢᱟᱡᱽ ᱨᱮ ᱰᱟᱹᱱ ᱢᱮᱱᱟᱜ ᱠᱚᱜᱮᱭᱟ, ᱚᱱᱟᱭ ᱯᱨᱚᱢᱟᱱᱟ ᱟᱜᱟᱢᱤ 16/3/2025 ᱛᱟᱹᱨᱤᱠᱷ᱾ ᱟᱭᱟᱜ ᱩᱫᱩᱜᱟᱭ, ᱟᱭᱟᱜ ᱩᱫᱩᱜᱟ ᱚᱞᱚᱠᱤᱠ ᱫᱟᱲᱮ᱾ ᱦᱮᱸ, ᱟᱭᱟᱜ ᱩᱫᱩᱜᱟ ᱚᱞᱚᱠᱤᱠ ᱫᱟᱲᱮ᱾ ᱱᱚᱣᱟ ᱥᱟᱱᱟᱢ ᱦᱚᱲ ᱢᱚᱫᱚᱱ ᱫᱟᱫᱟ ᱜᱚᱨᱚᱵ ᱠᱟᱛᱮ ᱥᱚᱨᱱᱟ, ᱥᱚᱱᱟ ᱨᱮᱱᱟᱜ ᱚᱠᱷᱚᱨ ᱛᱮᱵᱚᱱ ᱚᱞ ᱫᱚᱦᱚᱭᱮᱭᱟ᱾ ᱱᱩᱭ ᱱᱚᱣᱟ ᱵᱤᱜᱽᱜᱟᱱ ᱞᱮᱠᱟ ᱯᱨᱚᱢᱟᱱ ᱞᱟᱹᱜᱤᱫ ᱪᱚᱞᱚ ᱵᱚᱱ ᱥᱟᱹᱨᱤ ᱫᱷᱚᱨᱚᱢ ᱟᱜᱟᱢᱤ ᱫᱩᱨᱜᱟᱯᱩᱨ ᱨᱚᱵᱤᱱ ᱦᱮᱢᱵᱨᱚᱢ ᱵᱟᱹᱵᱩ ᱴᱷᱮᱱ ᱟᱜᱟᱢᱤ 16 ᱢᱟᱨᱪ 2025 ᱰᱟᱹᱱ ᱢᱮᱱᱟᱜ ᱠᱚᱣᱟ ᱵᱤᱥᱚᱭ ᱫᱚ᱾ ᱢᱟᱱᱚᱛᱟᱱ ᱵᱚᱸᱜᱟ ᱫᱟᱲᱮ ᱵᱚᱸᱜᱟ ᱫᱟᱲᱮ ᱢᱮᱱᱟᱜᱼᱟ, ᱰᱟᱹᱱ ᱢᱮᱱᱟᱜ ᱠᱚᱣᱟ, ᱱᱚᱣᱟᱭ ᱯᱨᱚᱢᱟᱱᱟ ᱟᱵᱚᱨᱮᱱ ᱢᱟᱱᱚᱛᱟᱱ ᱢᱚᱫᱚᱱ ᱦᱮᱢᱵᱨᱚᱢ ᱫᱟᱫᱟ ᱡᱷᱟᱲᱜᱨᱟᱢ ᱥᱮᱫ ᱨᱮᱱ ᱠᱟᱱᱟᱭ᱾ ᱟᱫᱚ ᱢᱟ ᱮᱱᱠᱷᱟᱱ ᱛᱟᱺᱜᱤ ᱛᱟᱲᱟᱜ ᱨᱮ ᱛᱟᱦᱮᱱ ᱛᱟᱯᱮ ᱯᱮ᱾ ᱟᱹᱰᱤ ᱡᱷᱟᱠᱟᱥ ᱱᱚᱣᱟ ᱢᱤᱫᱴᱮᱱ ᱵᱤᱜᱽᱜᱟᱱ ᱯᱨᱚᱡᱩᱠᱛᱤᱵᱟᱫᱤ ᱢᱚᱫᱚᱱ ᱫᱟ ᱢᱤᱫᱴᱮᱱ ᱟᱹᱰᱤ ᱦᱟᱦᱟᱲᱟᱜ ᱜᱮ ᱱᱚᱣᱟ ᱢᱤᱫᱴᱮᱱ ᱪᱤᱛᱟᱹᱨ ᱫᱤᱥᱚᱢ ᱨᱮ ᱩᱫᱩᱜ ᱟᱵᱚᱱᱟᱭ᱾ ᱢᱟ ᱮᱱᱠᱷᱟᱱ ᱡᱷᱟᱠᱟᱥ ᱜᱮᱞᱮ ᱟᱲᱟᱜ ᱠᱮᱫᱟ ᱥᱟᱹᱨᱤ ᱫᱷᱚᱨᱚᱢ ᱥᱟᱹᱨᱤ ᱠᱷᱚᱵᱚᱨ ᱨᱮ᱾ ᱛᱟᱺᱜᱤ ᱨᱮ ᱛᱟᱦᱮᱱ ᱛᱟᱵᱚᱱ ᱯᱮ᱾ ᱦᱳᱭ, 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 ᱦᱳᱭ᱾ ᱡᱚᱛᱚ ᱠᱷᱚᱱ ᱢᱟᱨᱟᱝ ᱦᱟᱦᱟᱲᱟᱜ ᱠᱟᱛᱷᱟ ᱫᱚ ᱠᱟᱱᱟ, ᱟᱡ ᱜᱚᱜᱚ ᱰᱟᱹᱱ ᱢᱮᱱᱛᱮ ᱠᱩᱴᱟᱹᱢ ᱠᱟᱛᱮ ᱟᱨᱦᱚᱸ ᱡᱤᱥᱩ ᱦᱚᱦᱚ ᱠᱟᱛᱮ ᱵᱟᱧᱪᱟᱣ ᱞᱮᱫᱮᱭᱟ᱾ ᱱᱚᱣᱟ ᱠᱚ ᱧᱮᱞ ᱞᱟᱹᱜᱤᱫ ᱦᱚᱸ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱢᱚᱫᱚᱱ ᱫᱟ, ᱴᱷᱤᱠ ᱜᱮᱭᱟ ᱛᱚ? ᱴᱷᱤᱠ ᱜᱮᱭᱟ ᱵᱟᱵᱟ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱢᱟ ᱥᱟᱹᱨᱤ ᱫᱷᱚᱨᱚᱢ ᱥᱟᱹᱨᱤ ᱫᱷᱚᱨᱚᱢ ᱡᱚᱦᱟᱨ ᱜᱮ᱾ ᱴᱷᱤᱠ ᱜᱮᱭᱟ, ᱦᱮᱸ, ᱦᱮᱸ᱾ ᱦᱮᱸ, ᱟᱨ ᱱᱚᱣᱟ ᱵᱤᱜᱽᱜᱟᱱ ᱞᱮᱠᱟ ᱯᱨᱚᱢᱟᱱ ᱛᱟᱞᱟᱝ ᱢᱮᱥᱮ᱾ ᱨᱚᱵᱤᱱ ᱵᱟᱹᱵᱩ ᱴᱷᱮᱱ ᱵᱤᱜᱽᱜᱟᱱ ᱞᱮᱠᱟ ᱯᱨᱚᱢᱟᱱ ᱛᱟᱞᱟᱝ ᱢᱮᱥᱮ᱾ ᱛᱟᱞᱟᱝᱟ ᱛᱚ ᱤᱧ ᱥᱩᱨ ᱨᱮ᱾ ᱦᱮᱸ, ᱦᱮᱸ᱾ ᱦᱮᱢᱵᱨᱚᱢ ᱵᱚᱭᱦᱟ ᱨᱮᱱᱟᱜ ᱜᱚᱨᱚᱵ ᱫᱚᱦᱚᱭ ᱛᱟᱞᱟᱝ ᱢᱮ ᱫᱟᱫᱟ, ᱵᱩᱡᱽ ᱫᱟᱢ? ᱤᱧ ᱱᱚᱛᱮ ᱠᱷᱚᱱ ᱢᱟᱱᱟ ᱠᱚᱧ ᱥᱟᱡᱟᱣ ᱤᱫᱤᱭᱮᱫᱟ, ᱵᱩᱡᱽ ᱫᱟᱢ? ᱦᱳᱭ, ᱦᱳᱭ᱾ ᱚᱠᱟᱨᱮᱧ ᱧᱟᱢᱟ? ᱤᱧ ᱱᱤᱛᱚᱜ ᱠᱷᱚᱱ ᱟᱢᱟᱜ ᱠᱚᱨᱢᱚ ᱵᱷᱟᱹᱭ, ᱤᱧᱟᱹᱜ ᱠᱚᱨᱢᱚ ᱫᱚ ᱵᱟᱝ ᱠᱟᱱᱟ, ᱦᱮᱸ ᱥᱮ? ᱠᱚᱨᱢᱚ ᱵᱟᱹᱱᱤ ᱛᱤᱧ ᱦᱩᱰᱤᱧ ᱨᱮᱦᱚᱸ, ᱚᱱᱛᱚᱨ ᱨᱮᱱᱟᱜ ᱢᱚᱱᱮ ᱱᱟᱹᱲᱤ ᱛᱮᱫᱚ ᱵᱟᱹᱧ ᱦᱩᱰᱤᱧ ᱜᱮᱭᱟ᱾ ᱦᱮᱸ, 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 ᱦᱮᱸ᱾ ᱮᱭ ᱛᱚ, ᱪᱚᱴ ᱪᱟᱸᱫᱳᱣᱟᱜ ᱪᱮᱫ ᱡᱮ ᱚᱞᱚᱝᱠᱤᱛᱚ ᱵᱳᱫᱷ, ᱥᱟᱹᱨᱤᱜᱮ ᱦᱟᱦᱟᱲᱟ ᱜᱮ, ᱢᱚᱫᱚᱱ ᱫᱟ ᱞᱮᱠᱟᱱ, ᱮ ᱨᱚᱵᱤᱱ ᱵᱟᱹᱵᱩ᱾ ᱦᱮᱸ, ᱦᱮᱸ᱾ ᱢᱚᱫᱚᱱ ᱫᱟ ᱞᱮᱠᱟᱱ ᱱᱤᱛᱚᱜ ᱟᱲᱟᱜ ᱚᱱᱠᱟᱱ ᱠᱚᱲᱟ ᱜᱮ ᱵᱟᱠᱚ ᱚᱰᱚᱠ ᱠᱟᱱᱟ᱾ ᱦᱮᱢᱵᱨᱚᱢ ᱠᱚᱲᱟ ᱡᱳᱨ ᱢᱮᱱᱟᱜ ᱛᱟᱵᱚᱱᱟ᱾ ᱱᱚᱣᱟ ᱫᱚ ᱥᱟᱨᱦᱟᱣ ᱦᱩᱭᱩᱜᱼᱟ᱾ ᱡᱮ ᱚᱱᱟ ᱫᱤᱞ ᱫᱟᱲᱮ ᱵᱟᱠᱚ ᱩᱫᱩᱜ ᱫᱟᱲᱮᱭᱟᱜ ᱠᱟᱱᱟ ᱚᱠᱚᱭ ᱦᱚᱸ᱾ 25 ᱵᱚᱪᱷᱚᱨ ᱨᱮ ᱚᱠᱚᱭ ᱵᱟᱠᱚ ᱩᱫᱩᱜ ᱫᱟᱲᱮᱭᱟᱜ ᱠᱟᱱᱟ᱾ ᱱᱚᱣᱟ ᱫᱚᱧ ᱥᱟᱨᱦᱟᱣᱮᱭᱟ, ᱢᱚᱫᱚᱱ ᱫᱟᱧ ᱥᱟᱨᱦᱟᱣᱮᱭᱟ, ᱚᱱᱛᱮ, ᱚᱱᱟ ᱞᱮᱠᱟᱛᱮ ᱫᱚᱧ ᱥᱟᱨᱦᱟᱣᱮᱭᱟ ᱢᱚᱫᱚᱱ ᱫᱟ᱾ ᱡᱮ ᱠᱚᱢ ᱥᱮ ᱠᱚᱢ ᱦᱤᱢᱢᱚᱛ ᱛᱮ ᱩᱫᱩᱜ ᱟᱠᱟᱫ, ᱫᱤᱞ ᱫᱟᱲᱮ ᱛᱮ ᱩᱫᱩᱜ ᱟᱠᱟᱫ᱾ ᱱᱟᱹᱯᱤᱛ ᱦᱚᱲ ᱠᱚ ᱛᱟᱦᱮᱸ ᱠᱟᱱᱟ ᱠᱷᱟᱭᱨᱤ ᱜᱟᱲ, ᱦᱮᱸ ᱥᱮ? ᱦᱮᱸ᱾ ᱨᱟᱹᱜᱤ ᱦᱚᱸᱠᱚ ᱨᱟᱹᱜᱤᱭᱟ ᱟᱨ ᱵᱷᱟᱹᱜᱤ ᱦᱚᱸᱠᱚ ᱵᱷᱟᱹᱜᱤᱭᱟ᱾ ᱱᱮᱡᱽᱡᱚ ᱠᱟᱛᱷᱟ, ᱥᱟᱹᱨᱤ ᱠᱟᱛᱷᱟ, ᱥᱟᱹᱨᱤ ᱠᱳᱰ ᱠᱚ ᱞᱟᱹᱭ ᱛᱟᱦᱮᱸ ᱠᱟᱱᱟ᱾ ᱟᱵᱚ ᱫᱚ ᱯᱷᱳᱱ ᱨᱮᱵᱚ ᱛᱟᱯᱟᱢ ᱠᱷᱟᱹᱯᱟᱹᱨᱤ᱾ ᱟᱵᱚ ᱱᱚᱜᱼᱚᱭ ᱡᱮ ᱯᱷᱳᱱ ᱨᱮᱵᱚ ᱨᱚᱯᱚᱲ ᱠᱟᱱᱟ, ᱟᱞᱟᱝ ᱠᱤ ᱮᱜᱮᱨ ᱠᱮᱫᱮᱭᱟ ᱞᱟᱝ ᱥᱮ ᱟᱡ ᱮ ᱮᱜᱮᱨ ᱠᱟᱱᱟ? ᱵᱟᱝ, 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 ᱮᱜᱮᱨ ᱨᱮᱱᱟᱜ ᱪᱮᱫ ᱦᱚᱸ ᱵᱟᱝ ᱠᱟᱱᱟ, ᱡᱩᱠᱛᱤ ᱛᱟᱞᱟᱛᱮ᱾ ᱱᱚᱜᱼᱚᱭ ᱡᱮᱢᱚᱱ ᱤᱧ ᱥᱟᱹᱨᱤ ᱫᱷᱚᱨᱚᱢ ᱥᱟᱱᱛᱟᱲ ᱞᱮᱠᱟ ᱠᱟᱛᱮᱧ ᱞᱟᱹᱭ ᱠᱟᱱᱟ, ᱩᱠᱩᱨ ᱵᱟᱠᱚ ᱮᱜᱮᱨ ᱫᱟᱲᱮᱭᱟᱹᱧ ᱠᱟᱱᱟ? ᱦᱮᱸ? ᱪᱮᱫᱟᱜ ᱮᱜᱮᱨ? ᱥᱟᱱᱛᱟᱲ ᱞᱮᱠᱟ ᱠᱟᱛᱮ ᱮᱲᱮ ᱫᱚ ᱵᱟᱹᱧ ᱞᱟᱹᱭᱫᱟ ᱵᱚᱭᱦᱟ, ᱥᱟᱹᱨᱤ᱾ ᱚᱱᱟᱛᱮᱧ ᱢᱮᱱᱫᱟ ᱥᱟᱹᱨᱤ ᱫᱷᱚᱨᱚᱢ᱾ ᱢᱚᱫᱚᱱ ᱫᱟ ᱚᱱᱟ ᱥᱟᱹᱨᱤ ᱟᱵᱤᱥᱠᱟᱨ ᱫᱟᱭ ᱱᱚᱣᱟ᱾ ᱥᱮ ᱪᱮᱫ? ᱦᱮᱸ? ᱟᱨ ᱨᱚᱵᱤᱱ ᱵᱟᱹᱵᱩ ᱦᱚᱸ ᱥᱟᱹᱨᱤ ᱜᱮᱭ ᱯᱟᱸᱡᱟᱭᱮᱫᱟ᱾ ᱥᱟᱹᱨᱤᱭᱟᱜ ᱜᱮ ᱯᱟᱸᱡᱟᱭᱮᱫᱼᱟ᱾ ᱟᱨ ᱢᱚᱫᱚᱱ ᱦᱮᱢᱵᱨᱚᱢ ᱦᱚᱸ ᱥᱟᱹᱨᱤᱭᱟᱜ ᱜᱮ ᱯᱟᱸᱡᱟᱭᱮᱫᱼᱟ᱾ ᱟᱨ ᱴᱤᱠᱟᱹᱨᱟᱢ ᱦᱮᱢᱵᱨᱚᱢ ᱦᱚᱸ ᱥᱟᱹᱨᱤᱭᱟᱜ ᱜᱮ ᱯᱟᱸᱡᱟᱭᱮᱫᱼᱟ᱾ ᱟᱫᱚ ᱚᱱᱟᱛᱮ ᱦᱮᱸ, ᱢᱚᱫᱚᱱ ᱫᱟ, ᱡᱚᱛᱚ ᱟᱫᱚ ᱥᱟᱹᱨᱤ ᱫᱷᱚᱨᱚᱢ ᱠᱮᱫ ᱯᱮᱭᱟᱹᱧ ᱚᱱᱟᱛᱮ᱾ ᱦᱟᱭ ᱨᱟᱢ, ᱤᱥᱥᱚᱨ ᱢᱚᱦᱟᱯᱨᱚᱵᱷᱩ, ᱟᱵᱚ ᱫᱚᱵᱚᱱ ᱡᱟᱞᱟ ᱟᱠᱟᱱᱟ᱾ ᱨᱚᱵᱤᱱ ᱵᱟᱹᱵᱩ ᱦᱚᱸ ᱥᱟᱹᱨᱤ ᱜᱮ ᱯᱟᱸᱡᱟᱭᱮᱫᱟ᱾ ᱟᱨ ᱢᱚᱫᱚᱱ ᱫᱟ ᱥᱟᱹᱨᱤ ᱜᱮ ᱟᱵᱤᱥᱠᱟᱨ ᱫᱟ᱾ ᱟᱫᱚ ᱵᱟᱹᱧ ᱥᱟᱹᱨᱤ ᱫᱷᱚᱨᱚᱢ ᱠᱮᱫ ᱯᱮᱭᱟ, ᱞᱟᱹᱭ ᱯᱮ᱾ ᱦᱳᱭ, ᱦᱳᱭ᱾ ᱦᱮᱸ, ᱨᱚᱵᱤᱱ ᱵᱟᱹᱵᱩ᱾ ᱦᱮᱸ, ᱞᱟᱹᱭ ᱢᱮ, ᱴᱷᱤᱠ ᱜᱮᱭᱟ᱾ ᱮᱠᱵᱟᱨ ᱴᱷᱤᱠ᱾ ᱥᱤᱛᱟᱭ ᱪᱟᱞᱟᱣ ᱮᱱᱟ, ᱵᱟᱝ, ᱴᱷᱤᱠ ᱜᱮᱭᱟ, ᱴᱷᱤᱠ ᱜᱮᱭᱟ, ᱚᱡᱚᱛᱟᱭ ᱪᱟᱞᱟᱣ ᱮᱱᱟ, 14 ᱵᱚᱪᱷᱚᱨ ᱫᱷᱮᱭᱟᱱ, ᱦᱮᱸ ᱥᱮ? ᱞᱟᱹᱭᱟ, ᱦᱮᱡ ᱠᱟᱛᱮ ᱧᱮᱞᱟ, ᱥᱤᱛᱟ ᱥᱩᱱᱱᱚ ᱢᱚᱭ, ᱮᱨᱟ ᱛᱤᱧ ᱫᱚᱭ ᱚᱠᱟᱭᱮᱱ? ᱟᱫᱚ ᱢᱚᱫᱚᱱ ᱦᱮᱢᱵᱨᱚᱢ, ᱨᱚᱵᱤᱱ ᱦᱮᱢᱵᱨᱚᱢ, ᱴᱤᱠᱟᱹᱨᱟᱢ ᱦᱮᱢᱵᱨᱚᱢ ᱠᱚ ᱞᱟᱹᱭᱟ, ᱟᱞᱮ ᱫᱚ ᱠᱟᱬᱟ ᱟᱠᱟᱱᱟᱞᱮ ᱫᱷᱟᱹᱨᱛᱤᱯᱩᱨ ᱨᱮ᱾ ᱟᱵᱚ ᱵᱚᱭᱦᱟ ᱛᱤᱱᱟᱹᱜ ᱪᱮᱞᱮᱧᱡᱽ ᱠᱟᱛᱮ ᱵᱚᱱ ᱟᱵᱤᱥᱠᱟᱨ ᱫᱟ, ᱦᱮᱸ? ᱟᱫᱚ ᱵᱟᱝᱠᱷᱟᱱ ᱫᱚ᱾ ᱟᱞᱮ ᱯᱟᱸᱡᱟᱭᱮᱫ ᱠᱚᱣᱟ ᱵᱚᱱ ᱦᱟᱱᱛᱮ ᱛᱟᱭᱱᱚᱢ, ᱛᱟᱭᱱᱚᱢ ᱨᱮᱦᱚᱸ ᱦᱚᱲ ᱵᱟᱞᱮ ᱧᱟᱢᱮᱫ ᱠᱚ ᱛᱟᱞᱮ ᱫᱚ, ᱞᱟᱦᱟ ᱨᱮᱦᱚᱸ ᱦᱚᱲ ᱵᱟᱞᱮ ᱧᱟᱢᱮᱫ ᱠᱚ ᱛᱟᱞᱮ ᱫᱚ᱾ ᱥᱟᱹᱨᱤ ᱫᱷᱚᱨᱚᱢ ᱞᱮ ᱪᱟᱞᱟᱜ ᱞᱟᱜᱟᱜ, ᱛᱟᱭᱱᱚᱢ ᱢᱟᱲᱟᱝ ᱦᱚᱲ ᱵᱟᱹᱱᱩᱜ ᱠᱚ ᱛᱟᱞᱮ ᱫᱚ᱾ ᱦᱮᱸ᱾ ᱚᱠᱚᱭ ᱫᱚᱞᱮ ᱥᱚᱫᱚᱨᱤᱭᱟ ᱢᱟᱹᱡᱷᱤ, ᱚᱠᱚᱭ ᱫᱚᱞᱮ ᱜᱚᱰᱮᱛ, ᱚᱠᱚᱭ ᱫᱚ ᱱᱟᱭᱠᱮ, ᱚᱠᱚᱭ ᱫᱚ ᱯᱟᱨᱟᱭᱱᱤᱠ, ᱚᱠᱚᱭ ᱫᱚ ᱠᱩᱰᱟᱹᱢ ᱱᱟᱭᱠᱮ, ᱚᱠᱚᱭ ᱫᱚ ᱡᱚᱜᱚ ᱯᱟᱨᱥᱮᱛ, ᱦᱮᱸ ᱥᱮ? ᱦᱮᱸ᱾ ᱥᱟᱹᱨᱤᱭᱟᱜ ᱫᱚ ᱡᱟᱦᱟᱸ ᱛᱤᱱᱟᱹᱜ ᱜᱮ ᱠᱩᱨᱩᱢᱩᱴᱩ ᱢᱮ, ᱛᱤᱥ ᱦᱚᱸ ᱵᱟᱝ ᱛᱟᱭᱱᱚᱢᱚᱜᱼᱟ᱾ ᱥᱮ ᱦᱮᱸ, ᱦᱮᱸ᱾ ᱡᱟᱦᱟᱸ ᱛᱤᱱᱟᱹᱜ ᱞᱟᱛᱟᱨ ᱨᱮᱦᱚᱸ ᱛᱚᱞ ᱫᱚᱦᱚ ᱠᱟᱜ ᱢᱮ ᱥᱮ, ᱚᱱᱟ ᱫᱚ ᱥᱚᱫᱚᱨᱚᱜ ᱜᱮ᱾ ᱦᱮᱸ, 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 ᱦᱮᱸ᱾ ᱦᱳᱭ᱾ ᱡᱟᱠ, ᱛᱟᱦᱞᱮ ᱟᱫᱚ ᱤᱧ ᱫᱩᱧ ᱢᱮᱱᱫᱟ, ᱥᱟᱱᱛᱟᱲᱤ ᱥᱟᱹᱨᱤ ᱫᱷᱚᱨᱚᱢ ᱟᱠᱷᱲᱟ ᱫᱚ ᱢᱚᱫᱚᱱ, ᱟᱢ ᱯᱩᱨᱟᱹ ᱡᱳᱨ ᱞᱟᱜᱟᱣ ᱛᱟᱵᱚᱱ ᱢᱮ, ᱤᱧ ᱦᱚᱧ ᱜᱚᱲᱚ ᱟᱢᱟ᱾ ᱦᱮᱸ, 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 ᱚᱵᱚᱥᱥᱳᱭ, ᱚᱱᱟᱜᱤᱧ ᱦᱮᱸ, ᱤᱧ ᱜᱚᱲᱚ ᱟᱢᱟ᱾ ᱥᱟᱵ ᱥᱩᱨ ᱨᱤᱧ ᱜᱚᱲᱚ ᱟᱢᱟ, ᱦᱮᱸ ᱥᱮ? ᱥᱟᱵ ᱜᱚᱲᱚ ᱨᱤᱧ ᱜᱚᱲᱚ ᱟᱢᱟ, ᱨᱚᱲ ᱛᱤᱧ ᱜᱚᱲᱚ ᱟᱢᱟ, ᱪᱮᱫ ᱵᱤᱠᱨᱚᱢ ᱫᱟ? ᱦᱮᱸ, ᱜᱚᱲᱚ ᱟᱢ᱾ ᱵᱟᱠᱷᱟᱡ ᱫᱚ᱾ ᱟᱢ ᱥᱟᱹᱨᱤᱭᱟᱜ ᱢᱩᱫᱟᱹᱭ ᱮᱢ ᱠᱷᱚᱡᱚᱜ ᱠᱷᱟᱱ ᱫᱚ, ᱥᱟᱹᱨᱤᱭᱟᱜ ᱡᱚᱛᱚ ᱠᱤᱪᱷᱩ ᱧᱮᱞ ᱥᱟᱱᱟᱭᱮᱫ ᱵᱚᱱᱟ ᱥᱮ, ᱛᱚ ᱮᱱᱠᱷᱟᱱ ᱦᱮᱸ, ᱦᱮᱸ, ᱦᱮᱸ᱾ ᱱᱮ ᱦᱚᱲ ᱦᱚᱸᱛᱚ ᱜᱚᱲᱚ ᱫᱚᱨᱠᱟᱨ ᱠᱟᱱᱟ ᱥᱮ᱾ ᱢᱤᱛᱷᱩᱱ ᱞᱮᱠᱟ ᱱᱩᱱ ᱢᱟᱨᱟᱝ ᱦᱤᱨᱳᱭ ᱛᱟᱦᱮᱸ ᱠᱟᱱ ᱛᱟᱦᱮᱸ, ᱦᱮᱸ ᱥᱮ? ᱢᱤᱛᱷᱩᱱ ᱫᱚ ᱦᱮᱸᱫᱮ ᱛᱟᱦᱮᱸ ᱠᱟᱱ ᱛᱟᱦᱮᱸ ᱟᱭ᱾ ᱢᱤᱛᱷᱩᱱ ᱫᱚ ᱦᱮᱸᱫᱮ ᱛᱟᱦᱮᱸ ᱠᱟᱱ ᱛᱟᱦᱮᱸ ᱟᱭ, ᱛᱟᱭ ᱛᱚ? ᱜᱚᱴᱟ ᱵᱟᱹᱭ ᱵᱟᱹᱭ ᱛᱮ ᱠᱩᱸᱭᱰᱤ ᱛᱤᱡᱩ ᱞᱮᱠᱟ ᱚᱠᱟᱨᱮ ᱵᱳᱢᱵᱟᱭ ᱪᱟᱞᱟᱣᱮᱱᱟ ᱪᱟᱠᱚᱨ, ᱟᱡ ᱮ ᱵᱟᱰᱟᱭᱟ ᱤᱧ ᱫᱚ ᱱᱩᱱ ᱢᱟᱨᱟᱝ ᱪᱚᱴ ᱪᱟᱸᱫᱚ ᱴᱷᱮᱱ ᱫᱷᱮᱭᱟᱱᱤᱧ ᱧᱟᱢ ᱟᱠᱟᱫᱼᱟ, ᱤᱧᱤᱧ ᱥᱩᱴᱤᱝ ᱫᱟᱲᱮᱭᱟᱜᱼᱟ, ᱯᱷᱟᱴᱤᱝ ᱫᱟᱲᱮᱭᱟᱜ ᱟᱹᱧ, ᱦᱮᱸ ᱥᱮ? ᱛᱚ ᱢᱚᱫᱚᱱ ᱫᱟ ᱦᱚᱸ ᱚᱱᱠᱟᱱᱟᱜ ᱜᱮ ᱧᱟᱢ ᱟᱠᱟᱫᱼᱟᱭ᱾ ᱦᱳᱭ᱾ ᱦᱳᱭ, ᱢᱚᱫᱚᱱ ᱫᱟ ᱦᱚᱸ ᱚᱱᱠᱟᱱᱟᱜ ᱧᱟᱢ ᱟᱠᱟᱫᱼᱟᱭ, ᱠᱷᱟᱹᱞᱤ ᱩᱫᱩᱜ ᱜᱮᱥᱮ ᱵᱟᱭ ᱩᱫᱩᱜ ᱥᱚᱫᱚᱨ ᱫᱟᱲᱮ ᱟᱠᱟᱫᱼᱟ᱾ ᱟᱫᱚ ᱫᱩᱨᱜᱟᱯᱩᱨ ᱨᱮ ᱦᱮᱡ ᱞᱮᱱᱠᱷᱟᱱ ᱩᱫᱩᱜ ᱦᱳᱭ᱾ ᱩᱫᱩᱜᱟ᱾ ᱦᱮᱸ᱾ ᱟᱨ ᱚᱱᱟᱢ ᱩᱫᱩᱜ ᱠᱮᱫ ᱠᱷᱟᱱ ᱡᱚᱛᱚ ᱦᱚᱲ ᱜᱮ, ᱧᱮᱞ ᱢᱮ ᱫᱟᱫᱟ, ᱚᱱᱟᱢ ᱩᱫᱩᱜ ᱠᱮᱫ ᱠᱷᱟᱱ ᱡᱚᱛᱚ ᱦᱚᱲ ᱜᱮ ᱠᱩᱴᱵᱩᱨ ᱛᱮ ᱡᱚᱦᱟᱨ ᱞᱟᱜᱟᱣ ᱠᱚᱣᱟ᱾ ᱪᱮᱫᱟᱜ ᱵᱟᱭ? ᱚᱵᱚᱥᱥᱳᱭ, ᱥᱟᱹᱨᱤᱭᱟᱜ ᱛᱚ, ᱚᱵᱚᱥᱥᱳᱭ, ᱚᱵᱚᱥᱥᱳᱭ᱾ ᱥᱟᱹᱨᱤᱭᱟᱜ ᱥᱟᱢᱟᱝ ᱨᱮᱫᱚ ᱡᱚᱛᱚ ᱦᱚᱲ ᱜᱮ ᱡᱚᱦᱟᱨ ᱦᱩᱭᱩᱜᱼᱟ᱾ ᱟᱫᱚ ᱦᱚᱸᱜᱼᱚ ᱱᱚᱝᱠᱟᱱ ᱡᱟᱦᱟᱸᱭ ᱡᱟᱦᱟᱸᱭ ᱜᱮ ᱛᱟᱦᱮᱱ, ᱡᱟᱦᱟᱸᱭ ᱴᱤᱠᱟᱹᱨᱟᱢ ᱫᱟᱭ ᱛᱟᱦᱮᱱ, ᱪᱟᱦᱮ ᱨᱚᱵᱤᱱ ᱦᱮᱢᱵᱨᱚᱢ ᱛᱟᱦᱮᱱ, ᱡᱟᱦᱟᱸᱭ ᱜᱮ ᱛᱟᱦᱮᱱ, ᱚᱱᱟ ᱫᱚ ᱡᱚᱦᱟᱨ ᱦᱩᱭᱩᱜᱼᱟ᱾ ᱥᱟᱹᱨᱤᱭᱟᱜ ᱫᱚ ᱟᱫᱚ ᱟᱵᱚ ᱦᱮᱢᱵᱨᱚᱢ ᱦᱚᱲᱟᱜ ᱢᱚᱪᱟ ᱠᱷᱚᱱ ᱫᱚ ᱥᱟᱹᱨᱤᱭᱟᱜ ᱜᱮ ᱥᱟᱹᱨᱤ ᱠᱟᱛᱷᱟ ᱩᱰᱩᱝᱚᱜᱼᱟ, ᱚᱱᱟ ᱠᱟᱛᱷᱟ, ᱦᱮᱸ ᱥᱮ? ᱠᱤᱱᱛᱩ ᱮᱱ ᱦᱚᱸ ᱠᱚ ᱟᱵᱚ ᱫᱤᱥᱚᱢ ᱦᱚᱲ ᱵᱟᱠᱚ ᱞᱟᱸᱫᱟ ᱟᱵᱚᱣᱟ, ᱟᱹᱲᱤᱥ ᱟᱵᱚᱣᱟ ᱠᱚ, ᱦᱤᱨᱠᱷᱟᱹ ᱟᱵᱚᱣᱟ ᱠᱚ, ᱥᱮᱛᱟ ᱞᱮᱠᱟ ᱠᱚ ᱞᱟᱜᱟ ᱵᱚᱱᱟ, ᱦᱮᱸ ᱥᱮ? ᱱᱩᱠᱩ ᱥᱟᱶ ᱟᱫᱚ ᱚᱱᱟ ᱫᱚ ᱛᱟᱭᱚᱢ ᱫᱟᱨᱟᱢ ᱨᱮᱱᱟᱜ ᱠᱟᱛᱷᱟ ᱠᱟᱱᱟ᱾ ᱦᱳᱭ᱾ ᱚᱱᱟ ᱫᱚ ᱟᱵᱚ ᱵᱚ ᱴᱤᱠᱟᱹᱣ ᱫᱟᱨᱟᱢᱟ ᱥᱮ᱾ ᱦᱮᱸ᱾ ᱩᱱ ᱢᱟᱨᱟᱝ ᱢᱤᱫᱴᱮᱡ ᱠᱟᱛᱷᱟ ᱟᱛᱮ ᱵᱚ ᱫᱩᱲᱩᱵ ᱯᱟᱱᱛᱮ ᱫᱟᱲᱮᱭᱟᱜ ᱠᱟᱱᱟ ᱟᱨ ᱮᱴᱠᱮᱴᱚᱬᱮ ᱠᱚᱫᱚ ᱵᱟᱵᱚ ᱥᱟᱦᱟᱣ ᱫᱟᱲᱮᱭᱟᱜᱼᱟ ᱥᱮ ᱵᱟᱵᱚ ᱡᱟᱸᱜᱮ ᱫᱟᱨᱟᱢ ᱫᱟᱲᱮᱭᱟᱜᱼᱟ? ᱦᱳᱭ᱾ ᱦᱳᱭ, ᱦᱳᱭ᱾ ᱚᱱᱟ ᱫᱚ ᱵᱟᱝ ᱠᱟᱱᱟ ᱢᱟᱨᱟᱝ ᱠᱟᱛᱷᱟ ᱫᱚ᱾ ᱤᱧ ᱠᱟᱹᱴᱤᱡ ᱤᱧ ᱵᱚᱸᱜᱟ ᱵᱩᱨᱩ ᱞᱮ ᱛᱟᱵᱚ ᱜᱮ ᱠᱟᱹᱴᱤᱡ, ᱦᱮᱸ ᱥᱮ? ᱦᱮᱸ ᱛᱚ ᱫᱟᱫᱟ, ᱢᱟ ᱛᱟᱦᱞᱮ, ᱨᱚᱵᱤᱱ ᱵᱟᱹᱵᱩ᱾ ᱦᱮᱸ, ᱦᱮᱸ, ᱫᱟᱫᱟ᱾ ᱢᱟ ᱛᱟᱦᱞᱮ ᱟᱫᱚ ᱰᱮᱴ ᱠᱚᱫᱚ ᱯᱷᱤᱠᱥ ᱨᱮᱱᱟᱜ ᱢᱟ, ᱦᱮᱸ? ᱦᱳᱭ, ᱦᱳᱭ᱾ ᱦᱮᱸ, ᱢᱟ ᱱᱤᱛᱚᱜ ᱞᱮᱠᱟ ᱫᱚ ᱥᱤᱸᱜᱟᱹᱲ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾ ᱴᱷᱤᱠ, ᱴᱷᱤᱠ, ᱴᱷᱤᱠ᱾ ᱟᱹᱰᱤ ᱞᱟᱥᱟᱲᱦᱮᱫ᱾ ᱢᱟ ᱮᱱᱠᱷᱟᱱ ᱤᱧ ᱯᱟᱦᱴᱟ ᱥᱮᱫ ᱠᱷᱚᱱ ᱦᱩᱞ ᱥᱟᱹᱭ ᱡᱚᱦᱟᱨ᱾ ᱦᱳᱭ᱾ ᱦᱮᱸ, ᱦᱮᱸ, ᱦᱮᱸ᱾ ᱥᱟᱹᱜᱩᱱ ᱡᱚᱦᱟᱨ᱾ ᱦᱳᱭ᱾